ᱟᱸᱡᱚᱢ ᱛᱟᱵᱚᱱ ᱯᱮ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱱᱤᱛᱚᱜ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ 18 ᱥᱮᱨᱢᱟ ᱩᱢᱮᱨ ᱨᱮᱱ ᱚᱠᱚᱭ ᱜᱮ ᱱᱟᱜᱟᱨᱤᱭᱟᱹ ᱡᱮᱢᱚᱱ ᱠᱳᱵᱷᱤᱰ ᱴᱤᱠᱟᱹ ᱠᱷᱚᱱ ᱵᱟᱦᱨᱮ ᱨᱮ ᱵᱟᱠᱚ ᱛᱟᱦᱮᱱ, ᱡᱩᱢᱤᱫ ᱠᱩᱨᱩᱢᱩᱴᱩ ᱨᱮ ᱚᱱᱟ ᱫᱚ ᱱᱤᱴ ᱩᱛᱟᱹᱨ ᱠᱟᱜ ᱞᱟᱹᱜᱤᱫ ᱛᱟᱞᱟᱱ ᱦᱚᱲᱢᱚ ᱥᱟᱶᱟᱨ ᱢᱚᱱᱛᱨᱤ ᱢᱟᱱᱚᱛᱟᱱ ᱢᱟᱱᱥᱩᱠᱷ ᱢᱟᱱᱰᱟᱣᱤᱭᱟ ᱫᱚ ᱥᱟᱱᱟᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱ ᱦᱚᱪᱚᱜ ᱠᱟᱱ ᱮᱞᱟᱠᱟ ᱠᱚᱭ ᱟᱨᱫᱟᱥ ᱟᱠᱟᱣᱟᱫ ᱠᱚᱣᱟ᱾ ᱚᱲᱟᱜ ᱫᱩᱣᱟᱹᱨ ᱨᱮ ᱵᱷᱮᱠᱥᱤᱱ ᱥᱮᱴᱮᱨ ᱠᱟᱜ ᱨᱮᱭᱟᱜ ᱡᱟᱨᱯᱟ ᱦᱟᱨ ᱜᱷᱟᱨ ᱫᱚᱥᱛᱚᱠ ᱞᱟᱦᱟ ᱤᱫᱤ ᱵᱟᱵᱚᱛ ᱨᱮ ᱯᱚᱱᱚᱛ ᱨᱮᱱ ᱦᱚᱲᱢᱚ ᱥᱟᱶᱟᱨ ᱢᱚᱱᱛᱨᱤ ᱠᱚ ᱥᱟᱶ ᱛᱮᱦᱮᱧ ᱩᱱᱤ ᱫᱚᱭ ᱜᱟᱞᱢᱟᱨᱟᱣ ᱟᱠᱟᱫᱟ᱾ ᱜᱤᱫᱽᱨᱟᱹ ᱠᱚᱣᱟᱜ ᱠᱳᱵᱷᱤᱰ ᱪᱤᱠᱤᱛᱥᱟ ᱨᱮᱭᱟᱜ ᱯᱚᱨᱤᱠᱟᱴᱷᱟᱢ ᱵᱟᱲᱦᱟᱣ ᱞᱟᱹᱜᱤᱫ ᱯᱚᱱᱚᱛ ᱦᱚᱲᱢᱚ ᱥᱟᱶᱟᱨ ᱫᱚᱯᱛᱚᱨ ᱫᱚ 10 ᱠᱟᱨᱳᱲ ᱴᱟᱠᱟᱭ ᱮᱢ ᱟᱠᱟᱱᱟ᱾ ᱯᱮᱰᱤᱭᱟᱴᱨᱤᱠ ICU ᱨᱮ ᱵᱟᱭᱯᱮᱯ ᱥᱟᱞᱟᱜ ᱛᱮ ᱟᱭᱢᱟ ᱞᱮᱠᱟᱱᱟᱜ ᱪᱤᱠᱤᱛᱥᱟ ᱥᱟᱯᱟᱵ ᱠᱤᱨᱤᱧ ᱞᱟᱹᱜᱤᱫ ᱱᱚᱣᱟ ᱠᱟᱹᱣᱰᱤ ᱫᱚ ᱮᱢ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱠᱳᱵᱷᱤᱰ ᱚᱛᱤᱢᱟᱨᱤ ᱢᱚᱠᱟᱵᱤᱞᱟᱹ ᱨᱮ ᱯᱚᱱᱚᱛ ᱜᱚᱢᱠᱮ ᱟᱨ ᱥᱚᱦᱚᱫ ᱯᱚᱱᱚᱛ ᱜᱚᱢᱠᱮ ᱠᱚᱣᱟᱜ ᱠᱟᱹᱢᱤ ᱨᱟᱥᱴᱨᱚᱯᱚᱛᱤ ᱫᱚ ᱟᱹᱰᱤ ᱜᱮ ᱥᱟᱨᱦᱟᱣ ᱠᱟᱛᱮ ᱢᱮᱱ ᱟᱠᱟᱫᱟ ᱡᱮ ᱩᱛᱱᱟᱹᱣ ᱟᱱᱟᱜ ᱟᱭᱢᱟ ᱫᱤᱥᱚᱢ ᱠᱚ ᱛᱩᱞᱱᱟ ᱨᱮ ᱵᱷᱟᱨᱚᱛ ᱫᱚ ᱟᱹᱰᱤ ᱫᱚᱠᱷᱚᱛᱟ ᱥᱟᱞᱟᱜ ᱱᱚᱣᱟ ᱯᱚᱨᱤᱥᱛᱷᱤᱛᱤ ᱥᱟᱢᱲᱟᱣ ᱟᱠᱟᱫᱟ᱾ ᱨᱟᱥᱴᱨᱚᱯᱚᱛᱤ ᱵᱟᱠᱷᱳᱞ ᱨᱮ ᱯᱚᱱᱚᱛ ᱜᱚᱢᱠᱮ ᱟᱨ ᱥᱚᱦᱚᱫ ᱯᱚᱱᱚᱛ ᱜᱚᱢᱠᱮ ᱠᱚᱣᱟᱜ 51 ᱟᱱᱟᱜ ᱦᱮᱞᱢᱮᱞ ᱨᱮ ᱛᱮᱦᱮᱧ ᱩᱱᱤ ᱫᱚ ᱱᱚᱣᱟᱭ ᱢᱮᱱ ᱟᱠᱟᱫᱟ᱾ ᱫᱤᱥᱚᱢ ᱨᱮ ᱠᱳᱵᱷᱤᱰ ᱴᱤᱠᱟᱹ ᱮᱢᱚᱜ ᱠᱟᱹᱢᱤ ᱦᱚᱨᱟ ᱨᱮ 110 ᱠᱟᱨᱳᱲ ᱢᱟᱭᱤᱞ ᱫᱷᱤᱨᱤ ᱯᱟᱨᱚᱢ ᱟᱠᱟᱫᱟ᱾ ᱫᱤᱥᱚᱢ ᱨᱮ ᱱᱮ ᱦᱟᱹᱵᱤᱡ ᱛᱮ 110 ᱠᱟᱨᱳᱲ 27 ᱞᱟᱠᱷ ᱠᱷᱚᱱ ᱦᱚᱸ ᱡᱟᱹᱥᱛᱤ ᱵᱷᱮᱠᱥᱤᱱ ᱰᱳᱡᱽ ᱠᱚ ᱮᱢ ᱟᱠᱟᱣᱟᱫ ᱠᱚᱣᱟ᱾ ᱫᱤᱥᱚᱢ ᱨᱮ ᱠᱳᱨᱳᱱᱟ ᱩᱱᱩᱪᱟᱹᱲ ᱦᱚᱞᱟ ᱠᱷᱚᱱ 14 ᱥᱟᱭᱦᱤᱸᱥ ᱵᱟᱲᱦᱟᱣ ᱠᱟᱛᱮ 13,091 ᱨᱮ ᱥᱮᱴᱮᱨ ᱟᱠᱟᱱᱟ᱾ ᱛᱟᱞᱟᱱ ᱦᱚᱲᱢᱚ ᱥᱟᱶᱟᱨ ᱫᱚᱯᱛᱚᱨᱟᱜ ᱛᱮᱦᱮᱧᱟᱜ ᱨᱤᱯᱳᱨᱴ ᱞᱮᱠᱟᱛᱮ ᱯᱟᱨᱚᱢᱮᱱ ᱢᱤᱫ ᱫᱤᱱ ᱛᱮ 13,878 ᱡᱚᱱᱟ ᱠᱚ ᱪᱮᱴᱷᱟᱣ ᱟᱠᱟᱱᱟ᱾ ᱯᱟᱨᱚᱢᱮᱱ ᱢᱤᱫ ᱫᱤᱱ ᱛᱮ ᱠᱚ ᱦᱟᱱᱟᱯᱩᱨᱤ ᱟᱠᱟᱱᱟ 460 ᱡᱚᱱᱟ᱾ ᱨᱟᱡᱽᱡᱚᱯᱟᱞ ᱟᱨ ᱯᱚᱱᱚᱛ ᱯᱨᱚᱥᱟᱥᱚᱱ ᱢᱩᱫᱽᱨᱮ ᱵᱤᱥᱣᱚ ᱵᱟᱝᱞᱟ ᱵᱟᱹᱱᱤᱡᱽ ᱦᱮᱞᱢᱮᱞ ᱱᱤᱭᱮᱛᱮ ᱵᱤᱨᱳᱫᱷ ᱥᱟᱢᱟᱝ ᱨᱮ ᱦᱮᱡ ᱟᱠᱟᱱᱟ᱾ ᱨᱟᱡᱽᱡᱚᱯᱟᱞ ᱢᱟᱱᱚᱛᱟᱱ ᱡᱚᱜᱽᱫᱤᱯ ᱫᱷᱟᱱᱠᱷᱟᱲ ᱫᱚ ᱛᱮᱦᱮᱧ ᱟᱨᱦᱚᱸ ᱯᱚᱱᱚᱛ ᱨᱮᱱ ᱥᱤᱨᱟᱹ ᱠᱟᱹᱣᱰᱤ ᱥᱟᱥᱟᱞᱟᱭᱤᱡ ᱢᱟᱱᱚᱛᱟᱱ ᱚᱢᱤᱛ ᱢᱤᱛᱨᱚ ᱴᱷᱮᱱ ᱯᱚᱱᱚᱛ ᱨᱮ ᱯᱟᱨᱚᱢᱮᱱ ᱢᱚᱬᱮ ᱜᱚᱴᱮᱱ ᱵᱤᱥᱣᱚ ᱵᱟᱝᱞᱟ ᱵᱟᱹᱱᱤᱡᱽ ᱦᱮᱞᱢᱮᱞ ᱨᱮᱭᱟᱜ ᱯᱷᱟᱭᱞᱟᱣ ᱛᱮ ᱛᱚᱛᱛᱷᱚ ᱵᱟᱰᱟᱭ ᱡᱚᱝ ᱮ ᱢᱮᱱ ᱟᱠᱟᱫᱟ᱾ ᱛᱮᱦᱮᱧ ᱥᱮᱛᱟᱜ ᱢᱤᱫᱴᱮᱱ ᱵᱷᱤᱰᱤᱭᱳ ᱵᱟᱨᱛᱮ ᱨᱮ ᱩᱱᱤ ᱫᱚ ᱦᱮᱞᱢᱮᱞ ᱥᱟᱵ ᱥᱟᱯᱲᱟᱣ ᱨᱮ ᱛᱤᱱᱟᱹᱜ ᱠᱷᱚᱨᱪᱟᱣ ᱟᱠᱟᱱᱟ, ᱛᱤᱱᱟᱹᱜ ᱞᱩᱜᱽᱱᱤ ᱦᱩᱭ ᱟᱠᱟᱱᱟ, ᱛᱤᱱᱟᱹᱜ ᱜᱚᱴᱮᱱ ᱢᱟᱹᱣ ᱥᱩᱦᱤ ᱟᱠᱟᱱᱟ ᱟᱨ ᱛᱤᱱᱟᱹᱜ ᱦᱚᱲ ᱠᱟᱹᱢᱤ ᱠᱚ ᱧᱟᱢ ᱟᱠᱟᱫᱟ, ᱚᱱᱟ ᱨᱮᱭᱟᱜ ᱚᱲᱮ ᱚᱲᱯᱟᱛ ᱛᱚᱛᱛᱷᱚᱭ ᱠᱚᱭ ᱟᱠᱟᱫᱟ᱾ ᱢᱮᱱ ᱛᱚᱨᱟ ᱜᱟᱱᱚᱜᱼᱟ, ᱱᱚᱣᱟ ᱢᱟᱲᱟᱝ ᱢᱤᱫ ᱵᱟᱨ ᱴᱩᱭᱤᱴ ᱨᱮ ᱨᱟᱡᱽᱡᱚᱯᱟᱞ ᱵᱟᱹᱱᱤᱡᱽ ᱦᱮᱞᱢᱮᱞ ᱵᱟᱵᱚᱛ ᱨᱮ ᱢᱚᱛ ᱮ ᱥᱚᱫᱚᱨ ᱞᱮᱫ ᱛᱟᱦᱮᱱᱟ᱾ ᱫᱟᱹᱠᱷᱤᱱ ᱯᱚᱪᱷᱤᱢ ᱵᱚᱝᱜᱳᱯ ᱥᱟᱹᱢᱩᱫ ᱨᱮ ᱞᱟᱛᱟᱨ ᱫᱟᱵᱟᱣ ᱠᱟᱨᱚᱱᱟᱜ ᱛᱮ ᱫᱷᱩᱯᱟᱹᱴ ᱫᱟᱜ ᱡᱟᱹᱲᱤ ᱠᱷᱟᱹᱛᱤᱨ ᱛᱟᱢᱤᱞᱱᱟᱰᱩ ᱨᱮ 12 ᱡᱚᱱᱟ ᱠᱚ ᱜᱚᱡ ᱟᱠᱟᱱᱟ᱾ ᱛᱚᱸᱜᱮ ᱛᱮᱦᱮᱧ ᱥᱤᱸᱜᱟᱹᱲ ᱵᱷᱤᱛᱨᱤ ᱛᱮ ᱪᱮᱱᱱᱟᱭ ᱥᱚᱦᱚᱨ ᱟᱨ 14 ᱜᱚᱴᱮᱱ ᱡᱤᱞᱟᱹ ᱨᱮ ᱡᱟᱴᱟᱢ ᱡᱟᱹᱲᱤ ᱨᱮᱭᱟᱜ ᱥᱚᱛᱚᱨᱠᱚ ᱵᱟᱨᱛᱮ ᱡᱟᱹᱨᱤ ᱟᱠᱟᱱᱟ᱾ ᱪᱮᱱᱱᱟᱭ ᱥᱚᱦᱚᱨ ᱟᱨ ᱥᱚᱦᱚᱨ ᱟᱰᱮᱯᱟᱥᱮ ᱨᱮᱭᱟᱜ ᱥᱟᱵᱣᱮ ᱵᱚᱱᱫᱚ ᱟᱠᱟᱫᱟ ᱠᱚ᱾ ᱢᱮᱴᱨᱳ ᱨᱮᱞ ᱟᱨ ᱩᱰᱟᱹᱱ ᱯᱚᱨᱤᱥᱮᱵᱟ ᱦᱚᱸ ᱴᱷᱟᱠᱮᱫᱚᱜ ᱠᱟᱱᱟ᱾ ᱯᱚᱱᱚᱛ ᱥᱚᱨᱠᱟᱨ ᱫᱚ ᱵᱮᱼᱟᱹᱱ ᱦᱚᱨᱟᱛᱮ ᱢᱚᱡᱩᱛ ᱟᱠᱟᱫ ᱯᱟᱴ ᱥᱟᱵ ᱡᱟᱨᱯᱟ ᱨᱮᱭ ᱟᱬᱜᱚᱱᱟ᱾ ᱠᱷᱟᱹᱴᱟᱹᱞᱤ ᱢᱚᱱᱛᱨᱤ ᱢᱟᱱᱚᱛᱟᱱ ᱵᱮᱪᱟᱨᱟᱢ ᱢᱟᱱᱱᱟᱭ ᱢᱮᱱ ᱟᱠᱟᱫᱟ, ᱯᱟᱴ ᱢᱚᱡᱩᱛ ᱵᱟᱹᱱᱩᱜ ᱨᱮ ᱯᱚᱱᱚᱛ ᱨᱮᱭᱟᱜ ᱯᱟᱴᱠᱚᱞ ᱠᱚ ᱟᱹᱰᱤ ᱟᱱᱟᱴ ᱨᱮ ᱠᱚ ᱯᱟᱲᱟᱣ ᱟᱠᱟᱱᱟ᱾ ᱱᱚᱣᱟ ᱞᱮᱠᱟᱨᱮ ᱵᱮᱨᱮᱞ ᱯᱟᱴ ᱨᱮᱭᱟᱜ ᱥᱟᱨᱵᱷᱟᱨ ᱥᱟᱵᱮᱠ ᱫᱚᱦᱚᱭ ᱞᱟᱹᱜᱤᱫ ᱥᱚᱨᱠᱟᱨ ᱫᱚ ᱵᱮᱼᱟᱹᱱ ᱦᱚᱨᱟᱛᱮ ᱢᱚᱡᱩᱛ ᱟᱨ ᱠᱟᱞᱳᱵᱟᱡᱟᱨᱤ ᱵᱤᱨᱩᱫᱷ ᱛᱮ ᱡᱟᱨᱯᱟᱭ ᱡᱳᱨᱫᱟᱨ ᱨᱮᱭᱟᱜ ᱮ ᱜᱚᱴᱟᱣ ᱟᱠᱟᱫᱟ᱾ ᱵᱟᱸᱠᱩᱲᱟ ᱨᱮᱭᱟᱜ ᱥᱟᱞᱛᱳᱲᱟ ᱩᱨᱱᱤ ᱠᱷᱚᱱ ᱫᱟᱢᱳᱫᱚᱨ ᱱᱟᱹᱭ ᱯᱟᱨᱚᱢ ᱠᱟᱛᱮ ᱯᱨᱟᱭ 45 ᱜᱚᱴᱮᱱ ᱦᱟᱹᱛᱤᱣᱟᱜ ᱢᱤᱫᱴᱮᱱ ᱡᱷᱩᱸᱰ ᱛᱮᱦᱮᱧ ᱥᱮᱛᱟᱜ ᱯᱩᱨᱩᱵ ᱵᱚᱨᱫᱷᱚᱢᱟᱱ ᱨᱮᱭᱟᱜ ᱨᱟᱢᱜᱳᱯᱟᱞᱯᱩᱨ ᱠᱚ ᱵᱚᱞᱚ ᱟᱠᱟᱱᱟ᱾ ᱦᱟᱹᱛᱤᱣᱟᱜ ᱫᱚᱞ ᱫᱚ ᱜᱚᱞᱥᱤ ᱮᱞᱟᱠᱟ ᱨᱮᱭᱟᱜ ᱦᱳᱲᱳ ᱠᱷᱮᱛ ᱠᱚ ᱞᱟᱯᱟᱞᱩᱸᱰᱟᱹᱣ ᱪᱟᱵᱟᱣ ᱟᱠᱟᱫᱟ ᱢᱮᱱᱛᱮ ᱟᱛᱳ ᱨᱮᱱ ᱦᱚᱲ ᱠᱚ ᱢᱮᱱ ᱟᱠᱟᱫᱟ᱾ ᱠᱚᱞᱭᱟᱱᱤ ᱨᱮᱭᱟᱜ ᱵᱤᱫᱷᱟᱱ ᱪᱚᱱᱫᱨᱚ ᱠᱨᱤᱥᱤ ᱵᱤᱥᱥᱚᱵᱤᱫᱽᱫᱟᱹᱜᱟᱲ ᱨᱮᱱ ᱵᱤᱜᱽᱜᱟᱱᱤ ᱫᱚ ᱨᱟᱥᱴᱨᱤᱭᱚ ᱠᱨᱤᱥᱤ ᱵᱤᱠᱟᱥ ᱡᱳᱡᱚᱱᱟ ᱨᱮᱭᱟᱜ ᱛᱟᱹᱨᱤ ᱨᱮ ᱛᱩᱨᱩᱭ ᱞᱮᱠᱟᱱᱟᱜ ᱢᱚᱡᱽ ᱥᱚ ᱦᱳᱲᱳ ᱤᱛᱟᱹ ᱠᱚ ᱵᱮᱱᱟᱣ ᱟᱠᱟᱫᱟ᱾ ᱥᱟᱨᱴᱤᱯᱷᱟᱭᱤᱰ ᱟᱨ ᱪᱮᱛᱟᱱ ᱢᱟᱹᱱ ᱨᱮᱭᱟᱜ ᱱᱚᱣᱟ ᱤᱛᱟᱹ ᱠᱷᱚᱱ ᱯᱷᱚᱞᱚᱱ ᱡᱟᱹᱥᱛᱤ ᱦᱩᱭᱩᱜᱼᱟ ᱢᱮᱱᱛᱮ ᱵᱤᱜᱽᱜᱟᱱᱤ ᱠᱚᱠᱚ ᱟᱸᱥ ᱠᱚ ᱥᱚᱫᱚᱨ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱮᱜᱮᱛ ᱵᱤᱨᱫᱟᱹᱜᱟᱲ ᱨᱮ ᱥᱟᱱᱛᱟᱲᱤ ᱥᱟᱛᱟᱢ ᱟᱛᱮ ᱯᱟᱲᱦᱟᱜ ᱠᱟᱱ ᱯᱟᱹᱴᱷᱩᱣᱟᱹ ᱠᱚ ᱫᱤᱥ ᱦᱩᱫᱤᱥ ᱵᱟᱵᱚᱫ ᱛᱮ ᱯᱨᱚᱯᱷᱮᱥᱚᱨ ᱥᱭᱟᱢᱪᱚᱨᱚᱱ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱡᱮᱜᱮᱛ ᱵᱤᱨᱫᱟᱹᱜᱟᱲ ᱨᱮ ᱥᱟᱱᱛᱟᱲᱤ ᱥᱟᱛᱟᱢ ᱟᱛᱮᱫ ᱯᱟᱲᱦᱟᱜ ᱠᱟᱱ ᱠᱚ ᱯᱟᱹᱴᱷᱩᱣᱟᱹ ᱠᱚ ᱫᱤᱥ ᱦᱩᱫᱤᱥ ᱮᱢ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱤᱱᱤᱡ ᱯᱨᱚᱯᱷᱮᱥᱚᱨ ᱢᱟᱱᱚᱛᱟᱱ ᱥᱭᱟᱢᱪᱚᱨᱚᱱ ᱦᱮᱢᱵᱽᱨᱚᱢ᱾ ᱦᱮᱢᱵᱽᱨᱚᱢ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱦᱚᱸᱜᱼᱚᱭ ᱡᱮ ᱡᱮᱜᱮᱛ ᱵᱤᱨᱫᱟᱹᱜᱟᱲ ᱨᱮ ᱥᱟᱱᱛᱟᱲᱤ ᱥᱟᱛᱟᱢ ᱯᱟᱲᱦᱟᱣ ᱨᱮᱱᱟᱜ ᱵᱚᱱᱫᱮᱡ ᱠᱚ ᱫᱚᱦᱚ ᱟᱠᱟᱫᱟ, ᱚᱠᱟ ᱚᱠᱟ ᱡᱮᱜᱮᱛ ᱵᱤᱨᱫᱟᱹᱜᱟᱲ ᱨᱮ ᱥᱟᱱᱛᱟᱲᱤ ᱥᱟᱛᱟᱢ ᱠᱚ ᱯᱟᱲᱦᱟᱣᱮᱫ ᱠᱚᱣᱟ? ᱟᱵᱚ ᱱᱚᱰᱮ ᱯᱚᱥᱪᱤᱢ ᱵᱟᱝᱞᱟ ᱨᱮᱱᱟᱜ ᱜᱤᱧ ᱞᱟᱹᱭ ᱞᱮᱜᱮ, ᱡᱮ ᱟᱵᱚ ᱱᱚᱣᱟ ᱯᱚᱥᱪᱤᱢ ᱵᱟᱝᱞᱟ ᱨᱮᱫᱚ ᱢᱚᱬᱮ ᱜᱚᱴᱟᱝ ᱡᱮᱜᱮᱛ ᱵᱤᱨᱫᱟᱹᱜᱟᱲ ᱨᱮ ᱥᱟᱱᱛᱟᱲᱤ ᱛᱮ ᱢᱟᱥᱴᱟᱨ ᱰᱤᱜᱽᱨᱤ ᱠᱚ ᱠᱚᱨᱟᱣ ᱫᱟᱲᱮᱭᱟᱜ ᱥᱟᱛᱟᱢ ᱟᱛᱮ ᱯᱟᱲᱦᱟᱣ ᱪᱟᱞᱟᱜ ᱠᱟᱱᱟ᱾ ᱚᱱᱟ ᱠᱚᱫᱚ ᱦᱩᱭᱩᱜ ᱠᱟᱱᱟ ᱵᱤᱫᱽᱫᱟᱥᱟᱜᱚᱨ ᱡᱮᱜᱮᱛ ᱵᱤᱨᱫᱟᱹᱜᱟᱲ, ᱵᱚᱨᱫᱷᱚᱢᱟᱱ ᱡᱮᱜᱮᱛ ᱵᱤᱨᱫᱟᱹᱜᱟᱲ, ᱥᱤᱫᱩ ᱠᱟᱹᱱᱦᱩ ᱵᱤᱨᱥᱟ ᱡᱮᱜᱮᱛ ᱵᱤᱨᱫᱟᱹᱜᱟᱲ ᱯᱩᱨᱩᱞᱤᱭᱟᱹ, ᱟᱨ ᱵᱟᱸᱠᱩᱲᱟ ᱡᱮᱜᱮᱛ ᱵᱤᱨᱫᱟᱹᱜᱟᱲ, ᱤᱱᱟᱹ ᱯᱚᱨᱮ ᱵᱤᱥᱥᱚ ᱵᱷᱟᱨᱚᱛᱤ ᱡᱮᱜᱮᱛ ᱵᱤᱨᱫᱟᱹᱜᱟᱲ᱾ ᱱᱚᱜᱼᱚ ᱱᱚᱣᱟ ᱠᱚᱨᱮ ᱯᱟᱲᱦᱟᱣ ᱪᱟᱞᱟᱜ ᱠᱟᱱᱟ᱾ ᱯᱟᱲᱦᱟᱣ ᱪᱟᱞᱟᱜ ᱠᱟᱱᱟ᱾ ᱱᱚᱜᱼᱚᱭ ᱡᱮ ᱢᱚᱬᱮ ᱜᱚᱴᱟᱝ ᱡᱮᱜᱮᱛ ᱵᱤᱨᱫᱟᱹᱜᱟᱲ ᱨᱮᱱᱟᱜ ᱧᱩᱛᱩᱢᱮᱢ ᱞᱟᱹᱭ ᱠᱮᱫᱟ, ᱱᱚᱣᱟ ᱨᱮ ᱡᱟᱦᱟᱸ ᱥᱟᱱᱛᱟᱲᱤ ᱥᱟᱛᱟᱢ ᱨᱮᱱᱟᱜ ᱡᱟᱦᱟᱸ ᱥᱤᱞᱮᱵᱟᱥ ᱠᱟᱱᱟ, ᱦᱮᱸ, ᱡᱷᱚᱛᱚ ᱠᱤ ᱢᱤᱫ ᱨᱚᱠᱚᱢ ᱥᱤᱞᱮᱵᱟᱥ ᱠᱟᱱᱟ? ᱢᱚᱴᱟᱢᱩᱴᱤ ᱧᱮᱞ ᱞᱮᱠᱷᱟᱱ ᱡᱟᱦᱟᱸ ᱢᱩᱞ ᱵᱤᱥᱚᱭ, ᱟᱵᱚᱣᱟᱜ ᱢᱩᱞ ᱥᱟᱛᱟᱢ, ᱢᱩᱲᱩᱫ ᱥᱟᱛᱟᱢ, ᱚᱱᱟ ᱫᱚ ᱢᱤᱫ ᱜᱮᱭᱟ᱾ ᱟᱪᱪᱷᱟ, ᱱᱤᱛᱚᱜ ᱛᱟᱦᱞᱮ ᱞᱟᱹᱭ ᱛᱟᱵᱚᱱ ᱢᱮ, ᱥᱟᱱᱛᱟᱲᱤ ᱥᱟᱛᱟᱢ ᱨᱮᱫᱚ ᱪᱮᱫ ᱪᱮᱫ ᱠᱚ ᱯᱟᱲᱦᱟᱜᱼᱟ? ᱥᱟᱱᱛᱟᱲᱤ ᱡᱟᱦᱟᱸ ᱡᱮᱜᱮᱛ ᱵᱤᱨᱫᱟᱹᱜᱟᱲ ᱨᱮ ᱯᱟᱲᱦᱟᱣ ᱨᱮᱭᱟᱜ ᱦᱚᱨᱟ, ᱚᱱᱟ ᱫᱚ ᱱᱟᱦᱟᱜ ᱫᱚ ᱚᱱᱟ ᱥᱮᱢᱤᱥᱴᱟᱨ ᱥᱤᱥᱴᱮᱢ ᱟᱠᱟᱱᱟ᱾ ᱚᱱᱟ ᱫᱚ 6 ᱪᱟᱸᱫᱳ ᱨᱮ ᱢᱤᱫᱴᱟᱝ ᱥᱮᱢᱤᱥᱴᱟᱨ᱾ ᱢᱟᱱᱮ ᱩᱱᱠᱩ ᱮᱢ ᱮ ᱯᱟᱥ ᱛᱮ, ᱢᱟᱱᱮ ᱯᱩᱱᱭᱟ ᱥᱮᱢᱤᱥᱴᱟᱨ ᱩᱱᱠᱩ ᱯᱟᱥ ᱦᱩᱭᱩᱜ ᱛᱟᱠᱚᱣᱟ᱾ 2 ᱥᱮᱨᱢᱟ ᱞᱟᱜᱟᱜ ᱠᱟᱱᱟ᱾ ᱦᱮᱸ, 2 ᱥᱮᱨᱢᱟ ᱞᱟᱜᱟᱜ ᱠᱟᱱᱟ᱾ ᱱᱚᱝᱠᱟ ᱞᱮᱠᱟᱛᱮ ᱟᱫᱚ ᱯᱳᱭᱞᱳ ᱥᱮᱢᱤᱥᱴᱟᱨ ᱨᱮ ᱡᱟᱦᱟᱸ ᱠᱚ ᱯᱟᱲᱦᱟᱣᱟ, ᱚᱱᱟ ᱨᱮᱦᱚᱸ ᱯᱩᱱᱭᱟ ᱯᱮᱯᱟᱨ ᱛᱟᱦᱮᱱ ᱠᱟᱱᱟ᱾ ᱛᱚ ᱚᱱᱟ ᱯᱮᱯᱟᱨ ᱨᱮᱱᱟᱜ ᱵᱤᱥᱚᱭ ᱠᱚᱫᱚ ᱦᱩᱭᱩᱜ ᱠᱟᱱᱟ ᱡᱮᱢᱚᱱ ᱚᱱᱟ ᱡᱟᱹᱛᱤ ᱵᱤᱜᱽᱜᱟᱱ ᱤᱫᱤ ᱠᱟᱛᱮ᱾ ᱢᱤᱫᱴᱟᱝ ᱯᱮᱯᱟᱨ ᱫᱚ ᱡᱟᱹᱛᱤ ᱵᱤᱜᱽᱜᱟᱱ ᱤᱫᱤ ᱠᱟᱛᱮ, ᱚᱱᱟ ᱨᱮᱫᱚ ᱱᱚᱜᱼᱚᱭ ᱡᱮ ᱟᱵᱚ ᱵᱷᱟᱨᱚᱛ ᱫᱤᱥᱚᱢ ᱨᱮᱱᱟᱜ ᱯᱟᱹᱨᱥᱤ ᱦᱟᱹᱴᱤᱧ ᱟᱠᱟᱱᱟ, ᱟᱜᱽᱱᱮᱭᱚ ᱯᱟᱹᱨᱥᱤ ᱜᱷᱟᱨᱚᱸᱡᱽ, ᱫᱨᱟᱵᱤᱲ ᱯᱟᱹᱨᱥᱤ ᱜᱷᱟᱨᱚᱸᱡᱽ, ᱟᱨ ᱤᱱᱰᱳ ᱤᱭᱩᱨᱳᱯᱤᱭᱟᱱ ᱯᱟᱹᱨᱥᱤ ᱜᱷᱟᱨᱚᱸᱡᱽ, ᱟᱨ ᱴᱤᱵᱮᱴᱳ ᱵᱟᱨᱢᱤᱡ ᱯᱟᱹᱨᱥᱤ ᱜᱷᱟᱨᱚᱸᱡᱽ᱾ ᱚᱥᱴᱨᱤᱠ ᱯᱟᱹᱨᱥᱤ ᱜᱷᱟᱨᱚᱸᱡᱽ ᱫᱚ ᱵᱟᱹᱱᱩᱜ? ᱦᱮᱸ, ᱚᱥᱴᱨᱤᱠ ᱯᱟᱹᱨᱥᱤ ᱜᱷᱟᱨᱚᱸᱡᱽ, ᱚᱱᱟ ᱦᱚᱸ᱾ ᱛᱚ ᱱᱚᱜᱼᱚ ᱱᱚᱝᱠᱟ ᱠᱟᱛᱮ ᱡᱟᱦᱟᱸ ᱯᱟᱹᱨᱥᱤ ᱜᱷᱟᱨᱚᱸᱡᱽ ᱠᱚ ᱢᱮᱱᱟᱜᱼᱟ, ᱱᱚᱜᱼᱚ ᱱᱚᱣᱟ ᱠᱚ ᱡᱟᱦᱟᱸᱭ ᱠᱚᱠᱚ ᱨᱚᱲ ᱠᱟᱱᱟ, ᱩᱱᱠᱩᱣᱟᱜ ᱱᱚᱣᱟ ᱡᱟᱹᱛᱤ ᱵᱳᱭᱜᱟᱱᱤᱠ ᱢᱟᱱᱮ ᱯᱚᱯᱚᱲᱦᱚᱱ ᱦᱩᱭᱩᱜᱼᱟ᱾ ᱟᱨ ᱫᱚᱥᱟᱨᱟᱜ ᱫᱚ ᱚᱱᱟ ᱯᱷᱟᱥᱴ ᱥᱮᱢᱤᱥᱴᱟᱨ ᱨᱮᱜᱮ ᱥᱮ ᱯᱳᱭᱞᱳ ᱥᱮᱢᱤᱥᱴᱟᱨ ᱨᱮᱜᱮ, ᱚᱱᱟ ᱫᱚ ᱱᱚᱣᱟ ᱯᱟᱹᱨᱥᱤ ᱵᱤᱜᱽᱜᱟᱱ ᱤᱫᱤ ᱠᱟᱛᱮ ᱚᱠᱟ ᱞᱮᱠᱟ ᱚᱱᱟ ᱯᱟᱹᱨᱥᱤ ᱵᱤᱜᱽᱜᱟᱱ ᱨᱮᱱᱟᱜ ᱦᱚᱲᱢᱚ ᱦᱟᱹᱴᱤᱧ ᱠᱚ ᱢᱮᱱᱟᱜᱼᱟ, ᱡᱮᱢᱚᱱ ᱚᱱᱟ ᱟᱲᱟᱝ, ᱟᱵᱚᱣᱟᱜ ᱥᱚᱵᱫᱚ, ᱡᱟᱦᱟᱸ ᱯᱚᱫ, ᱱᱚᱜᱼᱚ ᱱᱚᱣᱟ ᱠᱚ᱾ ᱟᱪᱪᱷᱟ, ᱯᱟᱹᱨᱥᱤ ᱵᱤᱜᱽᱜᱟᱱ ᱫᱚ ᱠᱟᱹᱴᱤᱡ ᱠᱮᱪᱮᱫ ᱢᱮᱭᱟ ᱱᱚᱰᱮ᱾ ᱯᱟᱹᱨᱥᱤ ᱵᱤᱜᱽᱜᱟᱱ ᱡᱟᱦᱟᱸ ᱯᱮ ᱯᱟᱲᱦᱟᱣ ᱠᱚᱣᱟ, ᱚᱱᱟ ᱫᱚ ᱠᱷᱟᱹᱞᱤ ᱥᱟᱱᱛᱟᱲᱤ ᱯᱟᱹᱨᱥᱤ ᱨᱮᱱᱟᱜ ᱵᱤᱜᱽᱜᱟᱱ ᱯᱮ ᱯᱟᱲᱦᱟᱣ ᱠᱚᱣᱟ ᱥᱮ ᱯᱩᱨᱟᱹ ᱯᱟᱹᱨᱥᱤ ᱵᱤᱜᱽᱜᱟᱱ ᱫᱚ ᱪᱮᱫ ᱠᱟᱱᱟ ᱚᱱᱟ ᱯᱮ ᱯᱟᱲᱦᱟᱣ ᱠᱚᱣᱟ? ᱱᱚᱣᱟ ᱦᱚᱸ ᱱᱟᱯᱟᱭ ᱠᱩᱠᱞᱤ᱾ ᱟᱞᱮ ᱫᱚ ᱱᱚᱣᱟ ᱨᱮᱫᱚ ᱥᱟᱱᱟᱢ ᱯᱟᱹᱨᱥᱤ ᱵᱤᱜᱽᱜᱟᱱ ᱨᱮᱱᱟᱜ ᱡᱟᱦᱟᱸ, ᱚᱱᱟ ᱫᱚ ᱥᱟᱱᱟᱢ ᱯᱟᱹᱨᱥᱤ ᱨᱮᱱᱟᱜ ᱜᱮ, ᱡᱟᱦᱟᱸ ᱫᱚ ᱚᱱᱟ ᱫᱚ ᱡᱮᱱᱟᱨᱮᱞ ᱯᱟᱹᱨᱥᱤ ᱵᱤᱜᱽᱜᱟᱱ ᱠᱚ ᱞᱟᱹᱭᱟ᱾ ᱤᱱᱟᱹ ᱛᱟᱭᱱᱚᱢ? ᱤᱱᱟᱹ ᱛᱟᱭᱱᱚᱢ ᱫᱚ ᱛᱩᱞᱟᱹᱡᱚᱠᱷᱟ ᱟᱱᱟᱜ ᱥᱟᱶᱦᱮᱫ ᱞᱮ ᱯᱟᱲᱦᱟᱣᱮᱫ ᱠᱚᱣᱟ᱾ ᱚᱱᱟ ᱫᱚ ᱱᱚᱝᱠᱟ ᱞᱮᱠᱟ ᱡᱮ ᱟᱵᱚᱣᱟᱜ ᱱᱚᱣᱟ ᱥᱟᱱᱛᱟᱲᱤ ᱥᱟᱶᱦᱮᱫ ᱥᱟᱞᱟᱜ ᱵᱟᱝᱞᱟ ᱥᱟᱶᱦᱮᱫ, ᱟᱥᱟᱢᱤᱭᱟᱹ ᱥᱟᱶᱦᱮᱫ, ᱦᱤᱱᱫᱤ ᱥᱟᱶᱦᱮᱫ, ᱮᱢᱟᱱ ᱮᱢᱟᱱ ᱥᱟᱶᱦᱮᱫ ᱠᱚ, ᱥᱟᱫᱽᱨᱤ ᱥᱟᱶᱦᱮᱫ, ᱱᱚᱝᱠᱟ ᱠᱟᱛᱮ ᱚᱱᱟ ᱛᱩᱞᱟᱹᱡᱚᱠᱷᱟ ᱠᱟᱛᱮ ᱧᱮᱞ ᱦᱩᱭᱩᱜ ᱠᱟᱱᱟ ᱚᱠᱟ ᱞᱮᱠᱟ ᱥᱟᱶᱦᱮᱫ ᱨᱮᱭᱟᱜ ᱞᱟᱦᱟᱱᱛᱤ ᱦᱩᱭ ᱟᱹᱜᱩ ᱟᱠᱟᱱᱟ᱾ ᱱᱚᱣᱟ ᱦᱚᱸ ᱱᱤᱛ ᱫᱚ ᱟᱹᱰᱤ ᱞᱟᱹᱠᱛᱤᱭᱟᱱᱟᱜ ᱠᱟᱱᱟ᱾ ᱤᱝᱨᱮᱡᱤ ᱥᱟᱶᱦᱮᱫ ᱥᱟᱞᱟᱜ ᱠᱤ ᱚᱱᱠᱟᱱᱟᱜ ᱛᱩᱞᱟᱹᱡᱚᱠᱷᱟ ᱦᱩᱭᱩᱜ ᱠᱟᱱᱟ? ᱤᱝᱨᱮᱡᱤ ᱨᱮᱱᱟᱜ ᱦᱚᱸ ᱢᱮᱱᱟᱜᱼᱟ᱾ ᱤᱝᱨᱮᱡᱤ ᱦᱚᱸ ᱚᱱᱟ ᱦᱚᱸ ᱯᱟᱲᱦᱟᱣ ᱠᱚᱣᱟᱞᱮ᱾ ᱠᱚᱢᱯᱟᱨᱮᱴᱤᱵᱷ ᱥᱴᱟᱰᱤ ᱡᱟᱦᱟᱸ ᱠᱚ ᱞᱟᱹᱭᱟ᱾ ᱥᱴᱟᱰᱤ ᱨᱮ, ᱦᱮᱸ᱾ ᱟᱨ ᱢᱩᱪᱟᱹᱫ ᱨᱮᱱᱟᱜ ᱡᱟᱦᱟᱸ ᱥᱟᱛᱟᱢ ᱫᱚ ᱦᱩᱭᱩᱜ ᱠᱟᱱᱟ ᱥᱟᱱᱛᱟᱲᱤ ᱥᱟᱶᱦᱮᱫ ᱨᱮᱭᱟᱜ ᱱᱟᱜᱟᱢ᱾ ᱥᱮᱠᱮᱱᱰ ᱥᱮᱢᱤᱥᱴᱟᱨ ᱨᱮᱱᱟᱜ ᱵᱤᱥᱚᱭ ᱠᱚᱫᱚ ᱦᱩᱭᱩᱜ ᱠᱟᱱᱟ, ᱱᱚᱣᱟ ᱨᱮᱦᱚᱸ ᱯᱩᱱᱭᱟ ᱯᱮᱯᱟᱨ ᱛᱟᱦᱮᱱ ᱠᱟᱱᱟ᱾ ᱛᱚ ᱢᱟᱲᱟᱝ ᱯᱮᱯᱟᱨ ᱫᱚ ᱦᱩᱭᱩᱜ ᱠᱟᱱᱟ ᱟᱵᱚ ᱱᱚᱣᱟ ᱵᱤᱱᱛᱤ ᱵᱟᱸᱠᱷᱮᱲ ᱥᱟᱶᱦᱮᱫ ᱠᱚ, ᱯᱳᱨᱟᱱᱤᱠ ᱥᱟᱹᱦᱤᱛ ᱡᱟᱦᱟᱸ ᱠᱚ ᱞᱟᱹᱭᱫᱟ ᱟᱨᱠᱤ, ᱱᱚᱝᱠᱟᱱᱟᱜ ᱟᱵᱚᱣᱟᱜ ᱡᱚᱢᱥᱤᱢ ᱵᱤᱱᱛᱤ, ᱠᱟᱨᱟᱢ ᱵᱤᱱᱛᱤ, ᱟᱨ ᱵᱷᱟᱸᱰᱟᱱ ᱵᱤᱱᱛᱤ, ᱡᱟᱦᱟᱸ ᱜᱮ ᱵᱤᱱᱛᱤ ᱠᱚ ᱢᱮᱱᱟᱜᱼᱟ, ᱪᱷᱟᱹᱴᱭᱟᱹᱨ ᱵᱤᱱᱛᱤ᱾ ᱪᱷᱟᱹᱴᱭᱟᱹᱨ, ᱵᱟᱯᱞᱟ, ᱱᱚᱣᱟ ᱵᱤᱱᱛᱤ ᱠᱚ ᱤᱫᱤ ᱠᱟᱛᱮ ᱚᱲᱮ ᱚᱲᱯᱟᱛ ᱯᱟᱲᱦᱟᱣ ᱦᱩᱭᱩᱜ ᱠᱟᱱᱟ᱾ ᱱᱚᱣᱟ ᱨᱮᱱᱟᱜ ᱫᱚᱥᱟᱨᱟᱜ ᱫᱚ ᱦᱩᱭᱩᱜ ᱠᱟᱱᱟ ᱥᱟᱱᱛᱟᱲᱤ ᱞᱟᱠᱪᱟᱨ ᱤᱫᱤ ᱠᱟᱛᱮ᱾ ᱚᱱᱟ ᱞᱟᱠᱪᱟᱨ ᱠᱚᱫᱚ ᱦᱩᱭᱩᱜ ᱠᱟᱱᱟ ᱟᱵᱚᱣᱟᱜ ᱡᱚᱱᱢᱚ, ᱵᱟᱯᱞᱟ ᱟᱨ ᱜᱚᱡ ᱜᱩᱨ, ᱚᱱᱟ ᱥᱟᱞᱟᱜ ᱛᱮ ᱡᱟᱦᱟᱸ ᱜᱮ ᱯᱚᱨᱚᱵᱽ ᱯᱚᱨᱵᱟᱥ ᱠᱚ ᱢᱮᱱᱟᱜᱼᱟ, ᱱᱚᱜᱼᱚ ᱱᱚᱣᱟ ᱠᱚ ᱤᱫᱤ ᱠᱟᱛᱮ, ᱡᱮ ᱟᱵᱚᱣᱟᱜ ᱥᱟᱱᱛᱟᱲᱤ ᱞᱟᱠᱪᱟᱨ ᱛᱤᱱ ᱦᱟᱹᱴᱤᱧ ᱛᱮ ᱦᱟᱹᱴᱤᱧ ᱟᱠᱟᱱᱟ, ᱱᱚᱣᱟ ᱤᱫᱤ ᱠᱟᱛᱮ ᱟᱵᱚᱣᱟᱜ ᱜᱮᱭᱟᱱ ᱢᱟᱱᱮ ᱦᱟᱛᱟᱣ, ᱱᱚᱜᱼᱚ ᱱᱟ ᱠᱚ ᱚᱱᱟ ᱨᱮᱫᱚ ᱛᱟᱦᱮᱱ ᱠᱟᱱᱟ᱾ ᱥᱮᱠᱮᱱᱰ ᱥᱮᱢᱤᱥᱴᱟᱨ ᱨᱮᱱᱟᱜ ᱛᱮᱥᱟᱨ ᱨᱮᱱᱟᱜ ᱥᱟᱛᱟᱢ ᱫᱚ ᱦᱩᱭᱩᱜ ᱠᱟᱱᱟ ᱥᱟᱱᱛᱟᱲᱤ ᱦᱚᱲ ᱥᱟᱶᱦᱮᱫ᱾ ᱚᱱᱟ ᱦᱚᱲ ᱥᱟᱶᱦᱮᱫ ᱫᱚ ᱟᱵᱚᱣᱟᱜ ᱥᱟᱱᱛᱟᱲᱤ ᱵᱤᱥᱚᱭ ᱨᱮ ᱟᱹᱰᱤ ᱜᱮ ᱢᱤᱫᱴᱟᱝ ᱢᱚᱦᱚᱛ ᱯᱮᱨᱮᱡ ᱟᱱᱟᱜ ᱵᱤᱥᱚᱭ ᱠᱟᱱᱟ, ᱡᱟᱦᱟᱸ ᱫᱚ ᱟᱵᱚ ᱵᱚᱱ ᱡᱚᱯᱲᱟᱣ ᱠᱟᱱᱟ ᱯᱩᱨᱟᱹ ᱟᱵᱚᱣᱟᱜ ᱱᱚᱣᱟ ᱡᱤᱭᱚᱱ ᱥᱟᱞᱟᱜ᱾ ᱟᱵᱚᱣᱟᱜ ᱱᱚᱜᱼᱚᱭ ᱡᱮ ᱦᱚᱲ ᱥᱮᱨᱮᱧ, ᱥᱮᱫᱟᱭ ᱠᱷᱚᱱ ᱱᱤᱛ ᱦᱟᱹᱨᱤᱡ ᱵᱚᱱ ᱥᱮᱨᱮᱧ ᱟᱹᱜᱩᱭᱮᱫᱟ, ᱦᱚᱲ ᱠᱟᱹᱦᱱᱤ ᱠᱚ, ᱢᱟᱨᱮ ᱥᱟᱹᱠᱷᱭᱟᱹᱛ ᱠᱚ, ᱡᱟᱦᱟᱸ ᱠᱚᱨᱮᱱ ᱥᱤᱨᱡᱚᱱ ᱫᱟᱛᱟ ᱠᱚᱫᱚ ᱚᱠᱚᱭ ᱠᱟᱱᱟ ᱠᱚ, ᱚᱱᱟ ᱫᱚ ᱵᱟᱝᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱱᱚᱣᱟ ᱫᱚ ᱢᱟᱱᱮ ᱢᱚᱪᱟ ᱪᱮᱛᱟᱱ ᱢᱚᱪᱟ ᱱᱤᱛ ᱦᱟᱹᱨᱤᱡ ᱟᱵᱚ ᱦᱤᱡᱩᱜ ᱠᱟᱱᱟ᱾ ᱚᱱᱟ ᱥᱟᱞᱟᱜ ᱛᱮ ᱟᱵᱚ ᱫᱚ ᱱᱚᱜᱼᱚ ᱱᱚᱣᱟ ᱢᱮᱱ ᱠᱟᱛᱷᱟ, ᱵᱷᱮᱱᱛᱟ ᱠᱟᱛᱷᱟ, ᱠᱩᱫᱩᱢ, ᱜᱤᱫᱽᱨᱟᱹ ᱵᱟᱹᱣᱞᱤ, ᱡᱟᱦᱟᱸ ᱱᱚᱜᱼᱚ ᱱᱚᱝᱠᱟᱱᱟᱜ ᱡᱟᱦᱟᱸ ᱥᱟᱶᱦᱮᱫ ᱠᱚ, ᱢᱟᱱᱮ ᱨᱚᱲ ᱥᱟᱶᱦᱮᱫ ᱡᱟᱦᱟᱸ, ᱱᱚᱜᱼᱚ ᱱᱚᱣᱟ ᱠᱚ, ᱚᱱᱟ ᱨᱮᱫᱚ ᱡᱷᱚᱛᱚ ᱯᱟᱲᱦᱟᱣ ᱦᱩᱭᱩᱜ ᱠᱟᱱᱟ᱾ ᱟᱨ ᱱᱚᱣᱟ ᱥᱮᱠᱮᱱᱰ ᱥᱮᱢᱤᱥᱴᱟᱨ ᱨᱮᱱᱟᱜ ᱡᱟᱦᱟᱸ ᱢᱩᱪᱟᱹᱫ ᱥᱟᱛᱟᱢ ᱫᱚ ᱦᱩᱭᱩᱜ ᱠᱟᱱᱟ, ᱚᱱᱟ ᱫᱚ ᱥᱟᱱᱛᱟᱲᱤ ᱥᱟᱶᱦᱮᱫ ᱟᱹᱨᱤ, ᱥᱟᱦᱤᱛᱛᱚ ᱥᱤᱫᱽᱫᱷᱟᱱᱛ᱾ ᱡᱮ ᱢᱤᱫᱴᱟᱝ ᱥᱟᱦᱤᱛᱛᱚ ᱥᱮ ᱥᱟᱶᱦᱮᱫ ᱚᱠᱟ ᱞᱮᱠᱟ ᱚᱱᱟᱨᱮ ᱨᱟᱥᱟ, ᱚᱠᱟ ᱞᱮᱠᱟᱨᱮ ᱪᱷᱟᱸᱫᱟ ᱚᱱᱟᱨᱮ ᱧᱟᱢᱚᱜ ᱠᱟᱱᱟ, ᱚᱠᱟ ᱞᱮᱠᱟ ᱚᱱᱟᱨᱮ ᱟᱵᱷᱨᱟᱱ ᱢᱮᱱᱟᱜᱼᱟ, ᱱᱚᱜᱼᱚ ᱱᱚᱣᱟ ᱠᱚ᱾ ᱱᱤᱭᱟᱹ ᱛᱟᱭᱱᱚᱢ ᱫᱚ ᱛᱷᱟᱨᱰ ᱥᱮᱢᱤᱥᱴᱟᱨ ᱨᱮᱱᱟᱜ, ᱚᱱᱟ ᱫᱚ ᱥᱟᱱᱛᱟᱲᱤ ᱚᱱᱚᱬᱦᱮ ᱤᱫᱤ ᱠᱟᱛᱮ᱾ ᱟᱪᱪᱷᱟ, ᱠᱷᱟᱹᱞᱤ ᱚᱱᱚᱬᱦᱮ ᱥᱩᱢᱩᱝ? ᱚᱱᱟ ᱫᱚ ᱠᱷᱟᱹᱞᱤ ᱚᱱᱚᱬᱦᱮ᱾ ᱤᱱᱟᱹ ᱨᱮᱱᱟᱜ ᱫᱚᱥᱟᱨ ᱥᱟᱛᱟᱢ ᱫᱚ ᱦᱩᱭᱩᱜ ᱠᱟᱱᱟ ᱛᱷᱟᱨᱰ ᱥᱮᱢᱤᱥᱴᱟᱨ ᱨᱮᱱᱟᱜ ᱡᱮ ᱥᱟᱱᱛᱟᱲᱤ ᱦᱩᱰᱤᱧ ᱠᱟᱹᱦᱱᱤ ᱟᱨ ᱡᱮᱞᱮᱧ ᱠᱟᱹᱦᱱᱤ᱾ ᱩᱯᱚᱱᱱᱟᱥ ᱡᱟᱦᱟᱸ ᱠᱚ ᱞᱟᱹᱭᱫᱟ᱾ ᱱᱚᱜᱼᱚ ᱱᱚᱣᱟ ᱨᱮᱫᱚ ᱯᱟᱲᱦᱟᱣ ᱦᱩᱭᱩᱜ ᱠᱟᱱᱟ᱾ ᱟᱨ ᱱᱚᱣᱟ ᱨᱮᱱᱟᱜ ᱜᱮ ᱟᱨ ᱢᱤᱫᱴᱟᱝ ᱯᱮᱯᱟᱨ ᱫᱚ ᱦᱩᱭᱩᱜ ᱠᱟᱱᱟ ᱦᱩᱰᱤᱧ ᱜᱟᱭᱟᱱ ᱟᱨ ᱞᱟᱹᱴᱩ ᱜᱟᱭᱟᱱ ᱤᱫᱤ ᱠᱟᱛᱮ᱾ ᱟᱪᱪᱷᱟ᱾ ᱟᱨ ᱱᱚᱣᱟ ᱨᱮᱱᱟᱜ ᱜᱮ ᱢᱟᱱᱮ ᱯᱩᱱᱟᱱᱟᱜ ᱯᱮᱯᱟᱨ ᱫᱚ ᱦᱩᱭᱩᱜ ᱠᱟᱱᱟ ᱚᱱᱚᱞ ᱥᱟᱶᱦᱮᱫ᱾ ᱯᱨᱚᱵᱚᱱᱫᱷᱚ ᱡᱟᱦᱟᱸ᱾ ᱯᱨᱚᱵᱚᱱᱫᱷᱚ ᱡᱟᱦᱟᱸ ᱠᱚ ᱞᱟᱹᱭᱫᱟ᱾ ᱟᱨ ᱢᱩᱪᱟᱹᱫ ᱨᱮ ᱡᱟᱦᱟᱸ ᱯᱷᱳᱨᱛᱷ ᱥᱮᱢᱤᱥᱴᱟᱨ ᱨᱮ, ᱱᱚᱣᱟ ᱫᱚ ᱥᱟᱱᱛᱟᱲᱤ ᱛᱮ ᱱᱚᱜᱼᱚ ᱱᱚᱰᱮ ᱫᱚ ᱢᱤᱫᱴᱟᱝ ᱥᱯᱮᱥᱟᱞᱟᱭᱡᱮᱥᱚᱱ ᱞᱮ ᱯᱟᱲᱦᱟᱣᱮᱫ ᱠᱚᱣᱟ ᱟᱞᱮ ᱫᱚ, ᱢᱟᱱᱮ ᱯᱳᱭᱞᱳ ᱟᱱᱟᱜ ᱯᱮᱯᱟᱨ ᱨᱮᱫᱚ᱾ ᱚᱱᱟ ᱫᱚ ᱵᱷᱟᱹᱜᱤ ᱞᱮᱠᱟᱛᱮ ᱚᱱᱟ ᱫᱚ ᱡᱮ ᱡᱟᱨ ᱠᱚ ᱫᱚᱦᱚ ᱡᱚᱝ ᱠᱟᱱᱟ ᱯᱟᱹᱴᱷᱩᱣᱟᱹ ᱠᱚ᱾ ᱚᱱᱟ ᱫᱚ ᱥᱟᱱᱛᱟᱲᱤ ᱯᱟᱹᱨᱥᱤ ᱵᱤᱜᱽᱭᱟᱱ ᱤᱫᱤ ᱠᱟᱛᱮ ᱦᱚᱸ ᱡᱟᱦᱟᱸᱭ ᱫᱚ ᱫᱚᱦᱚ ᱫᱟᱲᱮᱭᱟᱜᱼᱟᱭ, ᱡᱟᱦᱟᱸᱭ ᱫᱚ ᱦᱚᱲ ᱥᱟᱶᱦᱮᱫ ᱤᱫᱤ ᱠᱟᱛᱮ ᱦᱚᱸᱭ ᱫᱚᱦᱚ ᱫᱟᱲᱮᱭᱟᱜᱼᱟ, ᱟᱨ ᱡᱟᱦᱟᱸᱭ ᱫᱚ ᱱᱚᱰᱮ ᱥᱟᱹᱨᱭᱟᱹᱲ ᱥᱮ ᱫᱚᱨᱥᱚᱱ ᱤᱫᱤ ᱠᱟᱛᱮ ᱥᱟᱹᱫᱷᱩ ᱨᱟᱢᱪᱟᱸᱫᱽ ᱢᱩᱨᱢᱩᱣᱟᱜ ᱟᱨ ᱨᱚᱜᱷᱩᱱᱟᱛᱷ ᱢᱩᱨᱢᱩᱣᱟᱜ ᱞᱮ ᱥᱮᱞᱮᱫ ᱟᱠᱟᱫᱟ᱾ ᱚᱱᱟ ᱪᱷᱟᱰᱟ ᱠᱟᱛᱮ ᱟᱨᱦᱚᱸ ᱢᱮᱱᱟᱜᱼᱟ᱾ ᱟᱨ ᱢᱤᱫᱴᱟᱝ ᱯᱮᱯᱟᱨ ᱫᱚ ᱦᱩᱭᱩᱜ ᱠᱟᱱᱟ ᱟᱵᱚᱨᱮᱱ ᱜᱟᱹᱠᱷᱩᱲᱟᱱ ᱚᱱᱚᱞᱤᱭᱟᱹ ᱠᱚ, ᱧᱩᱛᱩᱢᱟᱱ ᱚᱱᱚᱞᱤᱭᱟᱹ ᱠᱚ, ᱩᱱᱠᱩᱣᱟᱜ ᱡᱤᱭᱚᱱ, ᱥᱟᱱᱛᱟᱲᱤ ᱥᱟᱶᱦᱮᱫ ᱦᱟᱨᱟ ᱵᱩᱨᱩ ᱨᱮ ᱪᱮᱫ ᱞᱮᱠᱟ ᱩᱱᱠᱩᱣᱟᱜ ᱮᱱᱮᱢ ᱢᱮᱱᱟᱜᱼᱟ᱾ ᱱᱚᱣᱟ ᱨᱮ ᱢᱤᱥᱚᱱᱟᱨᱤ ᱠᱚᱦᱚᱸ ᱥᱮᱞᱮᱫ ᱢᱮᱱᱟᱜ ᱠᱚᱣᱟ, ᱢᱤᱥᱚᱱᱟᱨᱤ ᱚᱱᱚᱞᱤᱭᱟᱹ ᱠᱚᱦᱚᱸ᱾ ᱟᱨ ᱢᱩᱪᱟᱹᱫ ᱟᱱᱟᱜ ᱡᱟᱦᱟᱸ ᱯᱮᱯᱟᱨ, ᱱᱚᱣᱟ ᱫᱚ ᱠᱷᱚᱸᱫᱽᱨᱚᱱ ᱟᱱᱟᱜ ᱚᱱᱚᱞ ᱠᱟᱱ ᱛᱟᱞᱮᱭᱟ᱾ ᱟᱫᱚ ᱯᱟᱹᱴᱷᱩᱣᱟᱹ ᱠᱚ ᱠᱷᱚᱸᱫᱽᱨᱚᱱ ᱠᱟᱛᱮ ᱠᱚ ᱩᱰᱩᱠᱟ᱾ ᱩᱰᱩᱝᱟ᱾ ᱱᱚᱣᱟ ᱟᱵᱚ ᱨᱮᱦᱚᱸ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫᱴᱟᱝ ᱫᱚ ᱛᱚᱨᱡᱚᱢᱟ ᱥᱟᱶᱦᱮᱫ᱾ ᱟᱪᱪᱷᱟ᱾ ᱚᱱᱟ ᱫᱚ 25 ᱱᱟᱢᱵᱟᱨ, 25 ᱱᱟᱢᱵᱟᱨ ᱨᱮᱭᱟᱜ ᱩᱱᱠᱩ ᱫᱚ ᱵᱟᱨᱭᱟ ᱠᱟᱹᱦᱱᱤ ᱠᱚ ᱛᱚᱨᱡᱚᱢᱟᱭᱟ, ᱚᱱᱟ ᱠᱟᱹᱦᱱᱤ ᱠᱚ ᱛᱚᱨᱡᱚᱢᱟᱭᱟ, ᱢᱟᱱᱮ ᱮᱴᱟᱜ ᱯᱟᱹᱨᱥᱤ ᱠᱷᱚᱱ ᱥᱟᱱᱛᱟᱲᱤ ᱛᱮ᱾ ᱦᱮᱸ, ᱮᱴᱟᱜ ᱯᱟᱹᱨᱥᱤ ᱠᱷᱚᱱ᱾ ᱤᱝᱨᱮᱡᱤ ᱛᱮᱦᱚᱸ ᱦᱩᱭ ᱫᱟᱲᱮᱭᱟᱜᱼᱟ, ᱤᱝᱨᱮᱡᱤ ᱠᱷᱚᱱ ᱦᱚᱸ ᱦᱩᱭ ᱫᱟᱲᱮᱭᱟᱜᱼᱟ, ᱵᱟᱝᱞᱟ ᱠᱷᱚᱱ ᱦᱚᱸ ᱦᱩᱭ ᱫᱟᱲᱮᱭᱟᱜᱼᱟ, ᱥᱮ ᱮᱴᱟᱜ ᱮᱴᱟᱜ ᱵᱷᱟᱨᱚᱛᱤᱭᱚ ᱯᱟᱹᱨᱥᱤ ᱠᱷᱚᱱ ᱦᱚᱸ ᱦᱩᱭ ᱫᱟᱲᱮᱭᱟᱜᱼᱟ᱾ ᱡᱟᱦᱟᱸ ᱜᱮ ᱵᱷᱟᱨᱚᱛᱤᱭᱚ ᱯᱟᱹᱨᱥᱤ ᱨᱮᱱᱟᱜ ᱡᱟᱦᱟᱸ ᱵᱷᱟᱜᱮ ᱠᱟᱹᱦᱱᱤ ᱜᱮ ᱱᱩᱠᱩ ᱠᱚ ᱛᱚᱨᱡᱚᱢᱟᱭᱟ᱾ ᱦᱮᱸ᱾ ᱟᱪᱪᱷᱟ, ᱯᱚᱛᱚᱵ ᱨᱮᱱᱟᱜ ᱦᱚᱵᱤᱜᱚᱛ ᱫᱚ ᱪᱮᱫ? ᱡᱷᱚᱛᱚ ᱯᱚᱛᱚᱵ ᱠᱤ ᱧᱟᱢᱚᱜ ᱠᱟᱱᱟ? ᱯᱚᱛᱚᱵ ᱤᱫᱤ ᱠᱟᱛᱮ ᱟᱱᱟᱴ ᱫᱚ ᱢᱮᱱᱟᱜ ᱜᱮᱛᱟᱞᱮᱭᱟ᱾ ᱡᱚᱠᱷᱚᱱ ᱱᱚᱣᱟ ᱥᱤᱞᱮᱵᱟᱥ ᱠᱚ ᱛᱮᱭᱟᱨ ᱠᱮᱫᱟ, ᱟᱫᱚ ᱱᱚᱜᱼᱚ ᱱᱚᱣᱟ ᱵᱤᱥᱚᱭ ᱪᱮᱛᱟᱱ ᱟᱭᱢᱟ ᱜᱮ ᱢᱟᱨᱮ ᱜᱟᱹᱠᱷᱩᱲᱟᱱ ᱠᱚ ᱤᱝᱨᱮᱡᱤ ᱠᱚᱛᱮ ᱯᱩᱛᱷᱤ ᱠᱚᱠᱚ ᱚᱞ ᱞᱮᱫᱟ, ᱡᱟᱦᱟᱸ ᱫᱚ ᱟᱵᱚᱣᱟᱜ ᱵᱤᱥᱚᱭ ᱪᱮᱛᱟᱱ ᱧᱟᱢᱚᱜ ᱠᱟᱱᱟ, ᱚᱱᱟᱛᱮ ᱨᱤᱯᱷᱟᱨᱮᱱᱥ ᱞᱮᱠᱟᱛᱮ ᱚᱱᱟ ᱯᱩᱛᱷᱤ ᱠᱚᱦᱚᱸ ᱫᱚᱦᱚ ᱦᱩᱭᱱᱟ᱾ ᱤᱱᱟᱹ ᱛᱟᱭᱚᱢ ᱛᱮ ᱟᱵᱚ ᱫᱤᱥᱚᱢ ᱨᱮᱱ ᱚᱱᱚᱞᱤᱭᱟᱹ ᱠᱚᱦᱚᱸ ᱟᱭᱢᱟ ᱠᱚ ᱚᱞ ᱠᱮᱫᱟ ᱱᱚᱣᱟ ᱵᱤᱥᱚᱭ ᱤᱫᱤ ᱠᱟᱛᱮ, ᱚᱱᱠᱟᱱᱟᱜ ᱦᱚᱸ ᱧᱟᱢᱚᱜ ᱠᱟᱱᱟ᱾ ᱛᱚᱵᱮ ᱟᱱᱟᱴ ᱫᱚ ᱚᱱᱮ ᱚᱱᱟ ᱤᱝᱨᱮᱡᱤ ᱯᱚᱛᱚᱵ ᱠᱚ ᱵᱟᱡᱟᱨ ᱨᱮ ᱵᱟᱝ ᱧᱟᱢᱚᱜ ᱠᱟᱱᱟ᱾ ᱵᱟᱡᱟᱨ ᱨᱮ ᱵᱟᱝ ᱧᱟᱢᱚᱜ ᱠᱟᱱᱟ᱾ ᱟᱫᱚ ᱚᱱᱟ ᱫᱚ ᱱᱚᱝᱠᱟ ᱦᱩᱭᱩᱜ ᱠᱟᱱᱟ ᱡᱮ ᱜᱤᱫᱽᱨᱟᱹ ᱠᱚ ᱡᱟᱦᱟᱸ ᱠᱷᱚᱱ ᱜᱮ ᱡᱮᱨᱚᱠᱥ ᱠᱟᱛᱮ ᱵᱟ ᱤᱱᱴᱟᱨᱱᱮᱴ ᱠᱷᱚᱱ ᱚᱱᱟ ᱯᱩᱛᱷᱤ ᱠᱚ ᱱᱮᱛᱟᱨ ᱫᱚ ᱧᱟᱢᱚᱜ ᱠᱟᱱᱟ, ᱡᱮᱢᱚᱱ ᱮᱞᱳᱭᱤᱥ ᱠᱮᱯᱥᱨᱩᱰᱟᱜ ᱜᱨᱟᱢᱟᱨ ᱯᱚᱛᱚᱵ ᱠᱚᱦᱚᱸ ᱧᱟᱢᱚᱜ ᱠᱟᱱᱟ, ᱚᱱᱠᱟᱱᱟᱜ ᱰᱟᱣᱩᱱᱞᱳᱰ ᱠᱟᱛᱮ ᱚᱱᱟ ᱥᱟᱱᱛᱟᱲᱤ ᱛᱮ ᱛᱚᱨᱡᱚᱢᱟ ᱠᱟᱛᱮ ᱚᱱᱟ ᱠᱚ ᱯᱟᱲᱦᱟᱣ ᱦᱩᱭᱩᱜ ᱠᱟᱱᱟ᱾ ᱦᱮᱢᱵᱨᱚᱢ ᱜᱚᱢᱠᱮ, ᱱᱤᱛᱚᱜ ᱫᱚ ᱞᱟᱹᱭ ᱛᱟᱵᱚᱱ ᱢᱮ, ᱱᱚᱜᱼᱚᱭ ᱡᱟᱦᱟᱸᱭ ᱥᱟᱱᱛᱟᱲᱤ ᱥᱟᱛᱟᱢ ᱛᱮ ᱟᱵᱚᱨᱮᱱ ᱯᱟᱹᱴᱷᱩᱣᱟᱹ ᱠᱚᱠᱚ ᱯᱟᱲᱦᱟᱜ ᱠᱟᱱᱟ, ᱩᱱᱠᱩ ᱱᱟᱥᱮᱱᱟᱜ ᱟᱢ ᱫᱤᱥ ᱦᱩᱫᱤᱥ ᱮᱢᱟ ᱠᱚᱢ, ᱪᱮᱫ ᱞᱮᱠᱟ ᱠᱚ ᱯᱟᱲᱦᱟᱣ ᱞᱮᱱᱠᱷᱟᱱ ᱡᱟᱹᱥᱛᱤ ᱱᱟᱢᱵᱟᱨ ᱠᱚ ᱦᱟᱢᱮᱴ ᱫᱟᱲᱮᱭᱟᱜᱼᱟ? ᱵᱷᱟᱜᱮ ᱞᱮᱠᱟ ᱯᱟᱲᱦᱟᱣ ᱦᱩᱭᱩᱜ ᱛᱟᱠᱚᱣᱟ᱾ ᱟᱨ ᱱᱚᱜᱼᱚᱭ ᱡᱮ ᱢᱟᱱᱮ ᱠᱞᱟᱥ, ᱨᱮᱜᱩᱞᱟᱨ ᱠᱞᱟᱥ ᱵᱷᱟᱜᱮᱭᱟ᱾ ᱟᱪᱪᱷᱟ, ᱱᱳᱴᱥ ᱠᱚᱯᱮ ᱮᱢᱟ ᱠᱚᱣᱟ ᱟᱯᱮ? ᱦᱮᱸ, ᱱᱳᱴᱥ ᱠᱚᱫᱚ ᱚᱱᱟ ᱫᱚ ᱞᱟᱹᱠᱛᱤ ᱡᱟᱹᱱᱤᱡ, ᱡᱮ ᱚᱲᱮᱡ ᱚᱲᱯᱟᱛ ᱯᱩᱨᱟᱹ ᱱᱳᱴ ᱜᱮ ᱮᱢ ᱦᱩᱭᱩᱜᱼᱟ, ᱚᱱᱠᱟ ᱫᱚ ᱵᱟᱝ᱾ ᱦᱚᱭᱛᱚ ᱯᱚᱭᱮᱱᱴ ᱠᱚ ᱢᱤᱫᱴᱟᱝ ᱵᱟᱨᱭᱟ ᱦᱟᱸᱰᱮ ᱱᱟᱰᱮ ᱞᱮ ᱮᱢᱟ ᱠᱚᱣᱟ ᱚᱱᱟ ᱵᱤᱥᱚᱭ ᱤᱫᱤ ᱠᱟᱛᱮ᱾ ᱚᱱᱟ ᱫᱚ ᱡᱟᱦᱟᱸ ᱨᱮ ᱦᱚᱭᱛᱚ ᱯᱩᱛᱷᱤ ᱯᱟᱛᱷᱟᱢ ᱠᱚ ᱵᱟᱝ ᱧᱟᱢᱚᱜ ᱠᱟᱱᱟ, ᱜᱤᱫᱽᱨᱟᱹ ᱵᱟᱝ ᱠᱚ ᱯᱟᱲᱦᱟᱣ ᱫᱟᱲᱮᱭᱟᱜ ᱠᱟᱱᱟ, ᱮᱱᱠᱷᱟᱱ ᱟᱞᱮ ᱞᱮ ᱵᱚᱲᱦᱮᱜ ᱠᱟᱱᱟ, ᱚᱸᱰᱮ ᱫᱚ ᱠᱟᱹᱡ ᱯᱟᱹᱴᱷᱩᱣᱟᱹ ᱜᱤᱫᱽᱨᱟᱹ ᱠᱚ ᱠᱷᱚᱠᱚᱡ ᱠᱟᱱᱟ, "ᱜᱚᱢᱠᱮ, ᱟᱞᱮ ᱠᱟᱹᱴᱤᱡ ᱱᱚᱣᱟ ᱤᱫᱤ ᱠᱟᱛᱮ᱾" ᱟᱪᱪᱷᱟ, ᱟᱢ ᱪᱮᱫ ᱮᱢ ᱞᱟᱹᱭ ᱛᱟᱵᱚᱱᱟ? ᱯᱟᱹᱴᱷᱩᱣᱟᱹ ᱠᱚ ᱡᱟᱹᱥᱛᱤ ᱱᱳᱴᱥ ᱪᱮᱛᱟᱱ ᱨᱮᱠᱚ ᱱᱤᱨᱵᱷᱚᱨ ᱟᱠᱚ, ᱥᱮ ᱡᱟᱦᱟᱸ ᱠᱞᱟᱥ ᱨᱮ ᱡᱟᱦᱟᱸ ᱯᱮ ᱯᱟᱲᱦᱟᱣᱮᱫ ᱠᱚᱣᱟ, ᱥᱮ ᱥᱤᱞᱮᱵᱟᱥ ᱨᱮ ᱡᱟᱦᱟᱸ ᱯᱚᱛᱚᱵ ᱢᱮᱱᱟᱜᱼᱟ, ᱚᱱᱟ ᱜᱮ ᱡᱟᱹᱥᱛᱤ ᱠᱚ ᱯᱟᱲᱦᱟᱣᱟ? ᱟᱢᱟᱜ ᱫᱤᱥ ᱦᱩᱫᱤᱥ ᱫᱚ ᱪᱮᱫ? ᱨᱮᱜᱩᱞᱟᱨ ᱠᱞᱟᱥ ᱦᱩᱭ ᱞᱮᱱᱠᱷᱟᱱ, ᱡᱮ ᱢᱟᱪᱮᱫ ᱠᱚ ᱛᱟᱞᱟᱛᱮ, ᱢᱟᱪᱮᱫ ᱠᱚᱦᱚᱸ ᱛᱚ ᱩᱱᱠᱩ ᱯᱟᱲᱦᱟᱣ ᱢᱟᱫᱽᱫᱷᱚᱢ ᱛᱮᱜᱮ ᱩᱱᱠᱩ ᱥᱮᱪᱮᱫ ᱠᱚ ᱮᱢᱟ ᱠᱚ ᱠᱟᱱᱟ᱾ ᱚᱱᱟᱛᱮ ᱨᱮᱜᱩᱞᱟᱨ ᱯᱟᱲᱦᱟᱣ ᱞᱮᱱᱠᱷᱟᱱ ᱚᱸᱰᱮ ᱠᱷᱚᱱ ᱟᱠᱚᱣᱟᱜ ᱠᱚ ᱚᱞ ᱫᱟᱲᱮᱭᱟᱜᱼᱟ ᱱᱟᱯᱟᱭ ᱚᱸᱰᱮ᱾ ᱟᱨ ᱚᱱᱟ ᱥᱟᱞᱟᱜ ᱛᱮ ᱩᱱᱠᱩ ᱫᱚ ᱯᱩᱛᱷᱤ ᱦᱚᱸ ᱯᱟᱲᱦᱟᱣ ᱦᱩᱭᱩᱜ ᱛᱟᱠᱚᱣᱟ᱾ ᱯᱩᱨᱟᱹ ᱱᱳᱴ ᱪᱮᱛᱟᱱ ᱫᱚ ᱢᱟᱱᱮ ᱱᱤᱨᱵᱷᱚᱨ ᱫᱚ ᱵᱟᱝ ᱫᱚᱨᱠᱟᱨ᱾ ᱢᱟᱱᱮ ᱚᱱᱟ ᱫᱚ ᱩᱱᱠᱩ ᱞᱟᱭᱵᱨᱮᱨᱤ ᱠᱚ ᱤᱫᱤ ᱠᱟᱛᱮ, ᱚᱸᱰᱮ ᱪᱟᱞᱟᱣ ᱠᱟᱛᱮ ᱚᱱᱟ ᱠᱚᱨᱮ ᱯᱟᱲᱦᱟᱣ, ᱟᱨ ᱥᱤᱞᱮᱵᱟᱥ ᱵᱟᱦᱨᱮ ᱵᱳᱭ ᱠᱚᱦᱚᱸ ᱯᱟᱲᱦᱟᱣ ᱦᱩᱭᱩᱜᱼᱟ᱾ ᱚᱱᱮ ᱡᱮ ᱨᱮᱯᱷᱟᱨᱮᱱᱥ ᱞᱮᱠᱟᱛᱮ ᱟᱹᱰᱤ ᱠᱤᱪᱷᱩ ᱧᱟᱢᱚᱜᱼᱟ, ᱡᱮ ᱡᱟᱦᱟᱸ ᱨᱮᱯᱷᱟᱨᱮᱱᱥ ᱨᱮ ᱢᱮᱱᱟᱜᱼᱟ, ᱚᱱᱟ ᱵᱟᱫ ᱠᱟᱛᱮ ᱦᱚᱸ ᱡᱩᱫᱤ ᱚᱱᱟ ᱥᱟᱹᱜᱟᱹᱭᱟᱱᱟᱜ ᱯᱚᱛᱚᱵ ᱠᱚ ᱧᱟᱢᱟ, ᱛᱟᱦᱞᱮ ᱚᱱᱟ ᱫᱚ ᱩᱱᱠᱩ ᱯᱟᱲᱦᱟᱣ ᱞᱟᱹᱠᱛᱤ ᱠᱟᱱ ᱛᱟᱠᱚᱣᱟ᱾ ᱟᱪᱪᱷᱟ, ᱟᱯᱮᱭᱟᱜ ᱢᱤᱫᱴᱟᱝ ᱥᱮᱢᱤᱥᱴᱟᱨ ᱨᱮ ᱢᱮᱱᱟᱜᱼᱟ ᱟᱵᱚ ᱦᱚᱲ ᱦᱚᱯᱚᱱᱟᱜ ᱞᱟᱠᱪᱟᱨ ᱤᱫᱤ ᱠᱟᱛᱮ᱾ ᱦᱚᱸᱜᱼᱚ ᱱᱚᱣᱟ ᱫᱚ ᱯᱚᱛᱚᱵ ᱠᱚ ᱚᱠᱟ ᱠᱷᱚᱱ ᱠᱚ ᱧᱟᱢᱟ ᱜᱤᱫᱽᱨᱟᱹ ᱠᱚ? ᱥᱮ ᱜᱤᱫᱽᱨᱟᱹ ᱠᱚᱜᱮ, ᱯᱟᱹᱴᱷᱩᱣᱟᱹ ᱠᱚᱜᱮ ᱚᱱᱠᱟ ᱥᱮᱞᱮᱫᱚᱜ ᱦᱩᱭᱩᱜ ᱛᱟᱠᱚᱣᱟ, ᱥᱟᱶᱛᱟ ᱨᱮᱱᱟᱜ ᱡᱟᱦᱟᱸ ᱞᱟᱠᱪᱟᱨ ᱠᱚ ᱢᱮᱱᱟᱜᱼᱟ, ᱚᱱᱟ ᱨᱮ ᱥᱮᱞᱮᱫ ᱦᱩᱭᱩᱜ ᱛᱟᱠᱚᱣᱟ, ᱚᱠᱟ ᱞᱮᱠᱟ? ᱱᱚᱜᱼᱚ ᱱᱚᱣᱟ ᱞᱟᱠᱪᱟᱨ ᱤᱫᱤ ᱠᱟᱛᱮ ᱟᱥᱚᱞ ᱨᱮ ᱥᱟᱱᱛᱟᱲᱤ ᱡᱟᱦᱟᱸ ᱵᱤᱥᱚᱭ ᱢᱮᱱᱟᱜᱼᱟ, ᱟᱵᱚᱣᱟᱜ ᱫᱚ ᱮᱠᱫᱚᱢ ᱥᱚᱢᱟᱡᱽ ᱥᱟᱞᱟᱜ ᱡᱚᱲᱟᱣ ᱢᱮᱱᱟᱜᱼᱟ᱾ ᱱᱚᱜᱼᱚᱭ ᱟᱵᱚᱣᱟᱜ ᱯᱚᱨᱚᱵᱽ ᱯᱚᱨᱵᱟᱥ ᱠᱚ, ᱱᱚᱜᱼᱚᱭ ᱡᱚᱱᱢᱚ, ᱵᱟᱯᱞᱟ ᱟᱨ ᱜᱚᱡ ᱜᱩᱨ, ᱥᱟᱱᱟᱢᱟᱜ ᱱᱚᱣᱟ ᱠᱚᱜᱮ ᱟᱵᱚᱣᱟᱜ ᱯᱚᱨᱚᱵᱽ ᱠᱚᱦᱚᱸ᱾ ᱟᱫᱚ ᱡᱟᱦᱟᱸᱭ ᱜᱤᱫᱽᱨᱟᱹ ᱱᱚᱜᱼᱚ ᱱᱚᱣᱟ ᱠᱚᱨᱮ ᱯᱟᱨᱴᱤᱥᱤᱯᱮᱴ ᱮᱫᱟᱭ ᱥᱮ ᱥᱮᱞᱮᱫᱚᱜ ᱠᱟᱱᱟᱭ, ᱩᱱᱤ ᱜᱤᱫᱽᱨᱟᱹ ᱫᱚ ᱚᱸᱰᱮ ᱟᱹᱰᱤ ᱩᱥᱛᱟᱹᱨ ᱡᱤᱱᱤᱥᱮ ᱧᱟᱢ ᱮᱫᱟᱭ᱾ ᱚᱸᱰᱮ ᱦᱚᱸ ᱢᱤᱫ ᱨᱚᱠᱚᱢᱮ ᱯᱟᱲᱦᱟᱜ ᱠᱟᱱᱟ ᱩᱱᱤ ᱫᱚ, ᱚᱸᱰᱮ ᱠᱷᱚᱱ᱾ ᱟᱨ ᱯᱩᱛᱷᱤ ᱨᱮᱦᱚᱸ ᱱᱚᱛᱮ ᱯᱟᱲᱦᱟᱜ ᱠᱟᱱᱟᱭ᱾ ᱛᱚ ᱡᱟᱦᱟᱸᱭ ᱚᱱᱟ ᱠᱚᱨᱮ ᱥᱮᱞᱮᱫᱚᱜ ᱠᱟᱱᱟᱭ, ᱚᱱᱟ ᱟᱹᱰᱤ ᱡᱚᱨᱩᱨᱤᱭᱟ ᱱᱤᱛᱚᱜ ᱫᱚ, ᱟᱹᱰᱤ ᱞᱟᱹᱠᱛᱤᱭᱟ ᱡᱮ ᱟᱹᱛᱩ ᱨᱮᱱᱟᱜ ᱱᱚᱜᱼᱚ ᱱᱚᱣᱟ ᱠᱚᱨᱮ ᱥᱮᱞᱮᱫ᱾ ᱢᱮᱱᱠᱷᱟᱱ ᱟᱹᱰᱤ ᱜᱟᱱ ᱜᱤᱫᱽᱨᱟᱹ ᱜᱮᱠᱚ ᱪᱷᱩᱰᱟᱹᱨᱚᱜ ᱠᱟᱱᱟ᱾ ᱟᱹᱛᱩ ᱚᱲᱟᱜ ᱨᱮ ᱡᱟᱦᱟᱱᱟᱜ ᱵᱤᱦᱟ ᱵᱟᱯᱞᱟ ᱦᱩᱭᱩᱜ ᱠᱟᱱ ᱨᱮᱦᱚᱸ, ᱚᱸᱰᱮᱱᱟᱜ ᱢᱟᱨᱮ ᱥᱮᱨᱮᱧ ᱠᱚ, ᱚᱸᱰᱮᱱᱟᱜ ᱵᱟᱸᱠᱷᱮᱬ ᱠᱚ, ᱚᱱᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱥᱚᱝᱥᱠᱨᱤᱛᱤ ᱥᱮ ᱞᱟᱠᱪᱟᱨ ᱵᱟᱝ ᱵᱚᱱ ᱵᱟᱧᱪᱟᱣ ᱫᱟᱲᱮᱭᱟᱜᱼᱟ᱾ ᱚᱱᱠᱟᱱ ᱟᱭᱢᱟ ᱯᱟᱹᱴᱷᱩᱣᱟᱹ ᱠᱚᱜᱮ ᱢᱮᱱᱟᱜ ᱠᱚᱣᱟ ᱡᱟᱦᱟᱸᱭ ᱨᱮᱜᱩᱞᱟᱨ ᱵᱟᱠᱚ ᱠᱞᱟᱥ ᱫᱟᱲᱮᱭᱟᱜ ᱠᱟᱱᱟ᱾ ᱱᱩᱠᱩ ᱚᱠᱟ ᱞᱮᱠᱟ ᱠᱟᱛᱮ ᱠᱚ ᱯᱟᱲᱦᱟᱜ ᱟᱠᱚ ᱥᱮ ᱚᱠᱟ ᱞᱮᱠᱟ ᱠᱟᱛᱮ ᱠᱚ ᱥᱟᱯᱲᱟᱜ ᱟᱠᱚ ᱵᱤᱱᱤᱰ ᱨᱮ ᱡᱟᱹᱥᱛᱤ ᱱᱟᱢᱵᱟᱨ ᱧᱟᱢ ᱞᱟᱹᱜᱤᱫ ᱛᱮ? ᱱᱩᱠᱩ ᱫᱚ ᱚᱱᱮ ᱯᱩᱛᱷᱤ ᱠᱚ ᱯᱟᱲᱦᱟᱣ ᱦᱩᱭᱩᱜ ᱛᱟᱠᱚ ᱜᱮ, ᱮᱴᱟᱜ ᱯᱩᱛᱷᱤ ᱠᱚ, ᱟᱨ ᱱᱚᱜᱼᱚ ᱱᱚᱝᱠᱟᱱ ᱥᱚᱢᱟᱡᱽ ᱠᱚᱨᱮ ᱡᱟᱦᱟᱸ ᱦᱩᱭᱩᱜ ᱠᱟᱱᱟ, ᱚᱱᱟ ᱠᱚᱨᱮ ᱟᱠᱚ ᱵᱷᱟᱜᱽ ᱦᱟᱛᱟᱣ ᱦᱩᱭᱩᱜ ᱛᱟᱠᱚᱣᱟ, ᱡᱟᱦᱟᱸ ᱚᱱᱠᱟᱱᱟᱜ ᱵᱤᱥᱚᱭ ᱥᱟᱞᱟᱜ ᱥᱟᱹᱜᱟᱹᱭ ᱢᱮᱱᱟᱜ ᱛᱟᱠᱚᱣᱟ᱾ ᱟᱨ ᱩᱱᱠᱩ ᱡᱟᱦᱟᱸᱭ ᱨᱮᱜᱩᱞᱟᱨ ᱵᱟᱠᱚ ᱠᱞᱟᱥ ᱫᱟᱲᱮᱭᱟᱜ ᱠᱟᱱᱟ, ᱩᱱᱠᱩ ᱢᱟ ᱦᱟᱱᱟ ᱱᱚᱣᱟ ᱯᱩᱛᱷᱤ ᱠᱚ ᱦᱟᱛᱟᱣ ᱛᱮᱜᱮ ᱦᱩᱭᱩᱜ ᱛᱟᱠᱚᱣᱟ, ᱵᱟ ᱱᱳᱴ ᱠᱚ ᱦᱟᱛᱟᱣ ᱛᱮᱜᱮ ᱦᱩᱭᱩᱜ ᱛᱟᱠᱚᱣᱟ, ᱵᱟᱝᱠᱷᱟᱱ ᱵᱟᱝᱠᱚ ᱯᱟᱥ ᱫᱟᱲᱮᱭᱟᱜᱼᱟ᱾ ᱟᱨ ᱢᱤᱫᱴᱟᱝ ᱱᱚᱰᱮ ᱞᱟᱹᱠᱛᱤᱭᱟᱱᱟᱜ ᱠᱟᱛᱷᱟ, ᱯᱟᱹᱴᱷᱩᱣᱟᱹ ᱠᱚ ᱫᱤᱥᱟᱹ ᱠᱟᱛᱮ, ᱡᱮ ᱥᱟᱱᱛᱟᱲᱤ ᱟᱠᱷᱲᱟ ᱡᱟᱦᱟᱸ ᱠᱚᱨᱮ ᱜᱮ ᱦᱩᱭᱩᱜ ᱠᱟᱱᱟ, ᱚᱱᱟ ᱫᱚ ᱟᱹᱛᱩ ᱚᱲᱟᱜ ᱨᱮᱱᱟᱜ, ᱪᱟᱦᱮ ᱚᱱᱟ ᱫᱚ ᱮᱱᱮᱡ ᱥᱮᱨᱮᱧ ᱟᱠᱷᱲᱟ ᱦᱩᱭᱩᱜ, ᱪᱟᱦᱮ ᱚᱱᱟ ᱫᱚ ᱱᱚᱜᱼᱚ ᱱᱚᱝᱠᱟᱱ ᱥᱮᱨᱢᱟ ᱟᱲᱟᱝ ᱟᱠᱷᱲᱟ ᱦᱩᱭᱩᱜ, ᱚᱞ ᱤᱱᱰᱤᱭᱟ ᱨᱮᱰᱤᱭᱳ, ᱪᱟᱦᱮ ᱚᱱᱟ ᱫᱚ ᱴᱤᱵᱷᱤ ᱪᱮᱱᱮᱞ ᱠᱚ ᱦᱩᱭᱩᱜ, ᱥᱟᱱᱛᱟᱲᱤ ᱨᱮᱱᱟᱜ ᱡᱟᱦᱟᱸ ᱨᱮᱜᱮ ᱵᱷᱟᱥᱟ ᱥᱚᱝᱥᱠᱨᱤᱛᱤ ᱨᱮᱱᱟᱜ ᱯᱨᱚᱪᱟᱨ ᱦᱩᱭᱩᱜ ᱠᱟᱱᱟ, ᱱᱚᱣᱟ ᱠᱚᱨᱮ ᱟᱥᱚᱠᱟᱭᱛᱮ ᱜᱤᱫᱽᱨᱟᱹ ᱠᱚᱫᱚ ᱥᱮᱞᱮᱫ ᱞᱟᱹᱠᱛᱤ ᱠᱟᱱ ᱛᱟᱠᱚᱣᱟ᱾ ᱟᱪᱪᱷᱟ, ᱞᱟᱹᱭ ᱛᱟᱵᱚᱱ ᱢᱮ, ᱱᱚᱣᱟ ᱫᱚ ᱡᱮᱜᱮᱛ ᱵᱤᱫᱽᱫᱟᱹᱜᱟᱲ ᱞᱮᱵᱮᱞ ᱨᱮᱱᱟᱜ ᱠᱟᱛᱷᱟ ᱞᱟᱝ ᱜᱟᱞᱢᱟᱨᱟᱣ ᱮᱫᱟ᱾ ᱦᱮᱸ, ᱦᱮᱸ᱾ ᱟᱨ ᱱᱚᱰᱮ ᱡᱟᱦᱟᱸᱭ ᱯᱟᱹᱴᱷᱩᱣᱟᱹ ᱠᱚᱠᱚ ᱯᱟᱲᱦᱟᱜ ᱠᱟᱱᱟ, ᱩᱱᱠᱩ ᱫᱚ ᱜᱚᱵᱮᱥᱚᱱᱟ ᱞᱮᱠᱟᱱᱟᱜ ᱠᱟᱹᱢᱤ ᱦᱚᱸ ᱠᱚᱨᱟᱣ ᱦᱩᱭᱩᱜ ᱛᱟᱠᱚᱣᱟ, ᱛᱟᱭᱚᱢ ᱫᱟᱨᱟᱢ ᱨᱮ ᱩᱱᱠᱩ ᱮᱢᱯᱷᱤᱞ ᱥᱮᱫ ᱦᱚᱸᱠᱚ ᱪᱟᱞᱟᱣ ᱫᱟᱲᱮᱭᱟᱜᱼᱟ᱾ ᱦᱮᱸ᱾ ᱦᱚᱸᱜᱼᱚ ᱱᱟ ᱵᱟᱠᱷᱨᱟ ᱛᱮ ᱡᱩᱫᱤ ᱱᱟᱥᱮᱱᱟᱜ ᱮᱢ ᱞᱟᱹᱭᱟ᱾ ᱦᱮᱸ, ᱱᱚᱣᱟ ᱢᱤᱫᱴᱟᱝ ᱪᱮᱫ ᱵᱷᱟᱹᱜᱤ ᱠᱩᱠᱞᱤ᱾ ᱱᱚᱣᱟ ᱫᱚ ᱟᱹᱰᱤ ᱞᱟᱹᱠᱛᱤᱭᱟᱱᱟ᱾ ᱡᱮᱜᱮᱛ ᱵᱤᱫᱽᱫᱟᱹᱜᱟᱲ ᱨᱮᱱᱟᱜ ᱡᱟᱦᱟᱸ ᱥᱮᱪᱮᱫ, ᱱᱚᱣᱟ ᱨᱮᱫᱚ ᱱᱚᱣᱟ ᱜᱚᱵᱮᱥᱚᱱᱟ ᱥᱮ ᱠᱷᱚᱸᱫᱽᱨᱚᱸᱫᱽ ᱠᱟᱹᱢᱤ ᱫᱚ ᱟᱹᱰᱤ ᱞᱟᱹᱠᱛᱤᱭᱟᱱᱟᱜ ᱠᱟᱱᱟ᱾ ᱟᱨ ᱱᱚᱣᱟ ᱨᱮ ᱟᱹᱰᱤ ᱚᱵᱷᱟᱵᱽ ᱢᱮᱱᱟᱜᱼᱟ, ᱟᱵᱚᱣᱟᱜ ᱟᱹᱰᱤ ᱢᱟᱦᱨᱚᱜᱽ ᱢᱮᱱᱟᱜᱼᱟ᱾ ᱚᱱᱟ ᱞᱟᱹᱜᱤᱫ ᱛᱮᱜᱮ ᱚᱱᱟ ᱰᱤᱥᱟᱨᱴᱮᱥᱚᱱ ᱯᱮᱯᱟᱨ ᱡᱟᱦᱟᱸ ᱯᱷᱳᱨᱛᱷ ᱥᱮᱢᱤᱥᱴᱟᱨ ᱞᱮ ᱫᱚᱦᱚ ᱟᱠᱟᱫᱟ, ᱚᱱᱟ ᱫᱚ ᱚᱱᱟ ᱨᱮᱱᱟᱜ ᱜᱮ ᱱᱟᱥᱮᱱᱟᱜ, ᱢᱟᱱᱮ, ᱚᱠᱟ ᱞᱮᱠᱟ ᱠᱟᱛᱮ ᱜᱚᱵᱮᱥᱚᱱᱟ ᱥᱮ ᱨᱤᱥᱟᱨᱪ ᱦᱩᱭᱩᱜᱼᱟ᱾ ᱚᱱᱟ ᱯᱟᱥ ᱠᱟᱛᱮ ᱩᱱᱠᱩ ᱫᱚ ᱮᱢᱯᱷᱤᱞ ᱨᱮᱠᱚ ᱜᱚᱵᱮᱥᱚᱱᱟ ᱫᱟᱲᱮᱭᱟᱜᱼᱟ᱾ ᱯᱟᱹᱦᱤᱞ ᱫᱚ 1 ᱥᱮᱨᱢᱟ ᱛᱟᱦᱮᱸ ᱠᱟᱱᱟ, ᱱᱟᱦᱟᱜ ᱫᱚ 2 ᱥᱮᱨᱢᱟ ᱟᱠᱟᱫᱟ ᱠᱚ᱾ ᱟᱨ ᱚᱱᱠᱟᱜᱮ ᱯᱤᱮᱭᱤᱪᱰᱤ ᱡᱟᱦᱟᱸ ᱠᱚ ᱞᱟᱹᱭᱫᱟ, ᱰᱚᱠᱴᱚᱨᱮᱴ ᱚᱯᱷ ᱯᱷᱤᱞᱳᱥᱚᱯᱷᱤ, ᱯᱤᱮᱭᱤᱪᱰᱤ, ᱚᱱᱟ ᱠᱚ ᱜᱚᱵᱮᱥᱚᱱᱟ ᱫᱟᱲᱮᱭᱟᱜᱼᱟ᱾ ᱚᱱᱟ ᱨᱮᱫᱚ 5 ᱥᱮᱨᱢᱟ ᱚᱠᱛᱚ ᱛᱟᱦᱮᱱ ᱠᱟᱱᱟ᱾ ᱛᱚ, ᱱᱚᱝᱠᱟ ᱠᱟᱛᱮ ᱱᱟᱣᱟ ᱡᱤᱱᱤᱥ ᱩᱱᱠᱩ ᱜᱚᱵᱮᱥᱚᱱᱟ ᱩᱰᱩᱠ ᱦᱩᱭᱩᱜ ᱛᱟᱠᱚᱣᱟ᱾ ᱡᱮᱜᱮᱛ ᱵᱤᱫᱽᱫᱟᱹᱜᱟᱲ ᱨᱮ ᱟᱢ ᱪᱮᱫᱠᱟᱢ ᱧᱮᱞ ᱠᱚᱣᱟ, ᱯᱟᱹᱴᱷᱩᱣᱟᱹ ᱠᱚ ᱚᱠᱟ ᱞᱮᱠᱟ ᱠᱚ ᱯᱟᱲᱦᱟᱜ ᱠᱟᱱᱟ? ᱦᱮᱸ, ᱯᱟᱲᱦᱟᱣ ᱫᱚᱠᱚ ᱯᱟᱲᱦᱟᱜ ᱠᱟᱱ ᱜᱮᱭᱟ᱾ ᱛᱚᱵᱮ ᱱᱚᱜᱼᱚ ᱱᱚᱣᱟ ᱛᱚ ᱱᱤᱛᱚᱜ ᱱᱟᱣᱟ ᱟᱵᱚᱣᱟᱜ ᱮᱦᱚᱵ ᱟᱠᱟᱱᱟ᱾ ᱛᱚ ᱮᱱᱛᱮ ᱨᱮᱦᱚᱸ ᱟᱵᱚᱣᱟᱜ ᱡᱟᱦᱟᱸ, ᱢᱟᱱᱮ, ᱯᱟᱹᱴᱷᱩᱣᱟᱹ ᱜᱤᱫᱽᱨᱟᱹ ᱠᱚᱣᱟᱜ ᱯᱟᱲᱦᱟᱣ ᱨᱮᱭᱟᱜ ᱵᱷᱚᱵᱤᱥᱥᱚᱛ ᱵᱟ ᱱᱩᱠᱩᱣᱟᱜ ᱤᱪᱪᱷᱟ ᱥᱮ ᱱᱩᱠᱩᱣᱟᱜ ᱢᱤᱫᱴᱟᱝ ᱯᱟᱲᱦᱟᱣ ᱪᱮᱛᱟᱱ ᱡᱟᱦᱟᱸ ᱥᱟᱱᱟ ᱢᱚᱱᱮ, ᱱᱚᱣᱟ ᱫᱚ ᱱᱟᱯᱟᱭ ᱜᱮᱭᱟ᱾ ᱱᱩᱠᱩ ᱠᱚ ᱪᱷᱩᱴᱟᱹᱣ ᱠᱟᱱᱟ ᱱᱤᱛᱚᱜ ᱜᱚᱵᱮᱥᱚᱱᱟ ᱠᱚᱨᱮ ᱦᱚᱸ ᱟᱨ ᱯᱟᱲᱦᱟᱣ ᱠᱚᱨᱮ ᱦᱚᱸ, ᱥᱟᱱᱟᱢ ᱵᱤᱥᱚᱭ ᱠᱚ ᱤᱫᱤ ᱠᱟᱛᱮ᱾ ᱢᱚᱴᱟᱢᱩᱴᱤ ᱱᱩᱠᱩᱣᱟᱜ ᱵᱷᱚᱵᱤᱥᱥᱚᱛ ᱢᱚᱴᱟᱢᱩᱴᱤ ᱵᱷᱟᱜᱮ ᱥᱮᱫ ᱪᱟᱞᱟᱜ ᱠᱟᱱᱟ᱾ ᱟᱹᱰᱤ ᱱᱟᱯᱟᱭ ᱠᱟᱛᱷᱟ, ᱱᱟᱯᱟᱭ ᱪᱤᱛᱟᱹᱨᱮᱢ ᱥᱟᱵ ᱨᱟᱠᱟᱵ ᱠᱮᱫᱟ, ᱯᱨᱚᱯᱷᱮᱥᱚᱨ ᱦᱮᱢᱵᱨᱚᱢ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱢᱟ, ᱡᱚᱦᱟᱨ ᱜᱮ᱾ ᱡᱮᱜᱮᱛ ᱵᱤᱫᱽᱫᱟᱹᱜᱟᱲ ᱨᱮ ᱥᱟᱱᱛᱟᱲᱤ ᱥᱟᱛᱟᱢ ᱟᱛᱮ ᱯᱟᱲᱦᱟᱜ ᱠᱟᱱ ᱯᱟᱹᱴᱷᱩᱣᱟᱹ ᱠᱚ ᱫᱤᱥ ᱦᱩᱫᱤᱥ ᱵᱟᱵᱚᱫ ᱛᱮ ᱯᱨᱚᱯᱷᱮᱥᱚᱨ ᱥᱮᱢᱪᱚᱨᱚᱱ ᱦᱮᱢᱵᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ ᱟᱨᱮ ᱥᱮᱨᱮᱧᱟ ᱵᱤᱥᱥᱚᱢᱵᱷᱚᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱦᱚᱲ ᱦᱚᱯᱚᱱᱟᱜ ᱥᱟᱶᱛᱟ ᱤᱫᱤ ᱠᱟᱛᱮ ᱡᱩᱣᱟᱹᱱ ᱠᱚᱣᱟᱜ ᱩᱭᱦᱟᱹᱨ ᱵᱷᱟᱵᱽᱱᱟ ᱵᱟᱵᱚᱫ ᱛᱮ ᱯᱩᱨᱱᱮᱱᱫᱩ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱚ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾